ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱥᱮᱨᱮᱧ᱾ ᱥᱮᱨᱮᱧ ᱮᱫᱟᱭ ᱯᱚᱫᱽᱫᱚᱞᱳᱪᱚᱱ ᱵᱮᱥᱨᱟ᱾ ᱱᱟᱭᱳ ᱵᱟᱵᱟ ᱛᱮᱧ ᱴᱩᱣᱟᱹᱨᱤᱱᱟ, ᱵᱚᱠᱚ ᱵᱚᱭᱦᱟ ᱛᱮᱧ ᱜᱷᱟᱴᱚᱭᱮᱱᱟ᱾ ᱱᱚᱠᱚ ᱤᱧ ᱫᱚ, ᱱᱚᱠᱚ ᱤᱧ ᱫᱚ ᱪᱮᱨᱮᱡ ᱫᱟᱨᱟᱢᱤ᱾ ᱱᱟᱭᱳ ᱵᱟᱲᱮ ᱛᱟᱦᱮᱱ ᱵᱟᱝ ᱥᱮ, ᱵᱟᱵᱟ ᱵᱟᱲᱮ ᱛᱟᱦᱮᱱ ᱵᱟᱝ ᱥᱮ, ᱛᱟᱦᱮᱸ ᱞᱮᱱ ᱠᱷᱟᱱ, ᱛᱟᱦᱮᱸ ᱞᱮᱱ ᱠᱷᱟᱱ ᱪᱮᱨᱮᱡ ᱫᱟᱨᱟᱢ ᱠᱤ᱾ ᱱᱟᱭᱳ ᱵᱟᱵᱟ ᱛᱮᱧ ᱴᱩᱣᱟᱹᱨᱤᱱᱟ, ᱵᱚᱠᱚ ᱵᱚᱭᱦᱟ ᱛᱮᱧ ᱠᱷᱟᱴᱚᱭᱮᱱᱟ᱾ ᱱᱚᱠᱚ ᱤᱧ ᱫᱚ, ᱱᱚᱠᱚ ᱤᱧ ᱫᱚ ᱪᱮᱨᱮᱡ ᱫᱟᱨᱟᱢᱤ᱾ ᱟᱭᱳ ᱵᱚᱦᱟᱲᱮ ᱛᱟᱦᱮᱱ ᱵᱟᱝ ᱥᱮ᱾ ᱵᱟᱵᱟ ᱵᱟᱲᱮ ᱛᱟᱦᱮᱱ ᱵᱟᱝ ᱥᱮ᱾ ᱛᱟᱦᱮᱸ ᱞᱮᱱ ᱠᱷᱟᱱ, ᱛᱟᱦᱮᱱ ᱠᱷᱟᱱᱮ ᱪᱮᱨᱮᱡ ᱫᱷᱟᱨᱟ ᱜᱮ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱟᱢᱮᱨᱤᱠᱟ ᱵᱷᱟᱨᱚᱛ ᱠᱳᱣᱥᱚᱞᱜᱚᱛᱚ ᱟᱨ ᱚᱝᱥᱤᱫᱟᱨᱤᱛᱛᱚ ᱯᱷᱳᱨᱟᱢ, USISPE ᱟᱜ ᱛᱮᱥᱟᱨ ᱞᱟᱯᱷᱟ ᱢᱤᱫᱩᱱ ᱨᱮ ᱢᱩᱲ ᱵᱚᱠᱛᱟ ᱞᱮᱠᱟᱛᱮ ᱞᱮᱠᱪᱟᱨᱟ᱾ ᱚᱱᱟ ᱢᱤᱫᱩᱱ ᱨᱮ ᱢᱟᱨᱠᱤᱱ ᱥᱚᱦᱚᱫ ᱫᱤᱥᱚᱢ ᱜᱚᱢᱠᱮ ᱢᱟᱱᱚᱛᱟᱱ ᱢᱟᱭᱤᱠ ᱯᱮᱱᱥ ᱫᱚ ᱯᱟᱨᱚᱢᱮᱱ ᱵᱟᱞᱮ ᱢᱟᱦᱟ ᱢᱮᱱᱮᱠ ᱥᱳᱢᱵᱟᱨ ᱦᱤᱞᱚᱜ ᱮ ᱞᱮᱠᱪᱟᱨ ᱟᱠᱟᱫᱟ᱾ ᱟᱵᱚᱨᱮᱱ ᱵᱤᱫᱮᱥ ᱫᱚᱯᱛᱚᱨ ᱢᱚᱱᱛᱨᱤ ᱢᱟᱱᱚᱛᱟᱱ ᱮᱥ ᱡᱚᱭᱥᱚᱝᱠᱚᱨ ᱟᱨ ᱵᱤᱨᱤᱫ ᱫᱚᱯᱛᱚᱨ ᱢᱚᱱᱛᱨᱤ ᱢᱟᱱᱚᱛᱟᱱ ᱯᱤᱡᱩᱥ ᱜᱳᱭᱮᱞ ᱛᱟᱹᱠᱤᱱ ᱦᱚᱸ ᱢᱤᱫᱩᱱ ᱨᱮᱠᱤᱱ ᱞᱮᱠᱪᱟᱨ ᱟᱠᱟᱫᱟ᱾ ᱢᱚᱬᱮ ᱢᱟᱦᱟ ᱨᱮ ᱚᱱᱟ ᱵᱷᱟᱨᱪᱩᱣᱟᱞ ᱞᱟᱯᱷᱟ ᱢᱤᱫᱩᱱ ᱨᱮ ᱫᱤᱥᱚᱢ ᱨᱤᱱ ᱥᱤᱨᱟᱹ ᱞᱤᱰᱟᱨ, ᱥᱚᱨᱠᱟᱨᱤ ᱚᱯᱷᱤᱥᱟᱨ ᱠᱚ ᱥᱟᱶᱛᱮ ᱵᱤᱨᱤᱫ ᱟᱨ ᱵᱚᱱᱤᱠ ᱢᱚᱦᱚᱞ ᱨᱤᱱ ᱜᱟᱹᱞᱤᱢ ᱠᱚᱠᱚ ᱥᱮᱞᱮᱫᱚᱜ ᱠᱟᱱᱟ᱾ ᱢᱤᱥᱚᱱ ᱠᱚᱨᱢᱚᱡᱳᱜᱤ ᱯᱟᱱᱛᱷᱟ ᱫᱚ ᱢᱟᱱᱣᱟᱨᱤ ᱫᱩᱨᱤᱵᱽ ᱵᱮᱵᱚᱥᱛᱷᱟ ᱨᱮᱱᱟᱜ ᱵᱚᱱᱚᱫᱚᱞ ᱥᱟᱶᱛᱮ ᱩᱛᱱᱟᱹᱣᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱟ᱾ ᱚᱱᱟ ᱯᱟᱱᱛᱷᱟ ᱟᱛᱟᱝ ᱫᱟᱨᱟᱢ ᱠᱟᱛᱮ ᱩᱱᱤ ᱫᱚ ᱟᱹᱰᱤ ᱜᱟᱱ ᱴᱩᱭᱤᱴ ᱨᱮᱭ ᱞᱟᱹᱭ ᱟᱠᱟᱫᱟ ᱡᱮ ᱚᱱᱟ ᱫᱚ ᱵᱮᱛᱚᱱ ᱠᱟᱴᱷᱟᱢᱳ ᱟᱨ ᱯᱚᱨᱤᱠᱟᱴᱷᱟᱢᱳ ᱚᱵᱚᱥᱛᱷᱟ ᱨᱮᱱᱟᱜ ᱨᱟᱱᱟᱠᱟᱵ ᱨᱮᱦᱚᱸ ᱜᱚᱲᱚᱭ ᱮᱢᱟ᱾ ᱪᱟᱹᱠᱨᱤᱭᱟᱱ ᱠᱚᱣᱟᱜ ᱟᱨᱦᱚᱸ ᱰᱷᱮᱨ ᱠᱟᱹᱢᱤ ᱫᱟᱲᱮ ᱵᱟᱲᱦᱟᱣ ᱥᱟᱶᱛᱮ ᱴᱮᱠᱱᱳᱞᱚᱡᱤ ᱵᱮᱵᱷᱟᱨ ᱛᱟᱞᱟᱛᱮ ᱜᱟᱹᱠᱷᱩᱲᱤᱭᱟᱹ ᱠᱚ ᱫᱤᱥᱟᱹ ᱜᱮ ᱯᱟᱱᱛᱷᱟ ᱨᱮᱱᱟᱜ ᱡᱚᱥ ᱫᱚ᱾ ᱥᱟᱝᱦᱟᱭ ᱜᱚᱲᱚ ᱥᱚᱯᱚᱦᱚᱫ ᱜᱩᱴ, SCO ᱨᱤᱱ ᱫᱩᱜ ᱫᱟᱨᱟᱢ ᱫᱚᱯᱛᱚᱨ ᱨᱤᱱ ᱢᱚᱱᱛᱨᱤ ᱠᱚᱣᱟᱜ ᱫᱩᱯᱲᱩᱵ ᱨᱮ ᱥᱮᱞᱮᱫᱚᱜ ᱞᱟᱹᱜᱤᱫ ᱛᱮ ᱫᱩᱜ ᱫᱟᱨᱟᱢ ᱫᱚᱯᱛᱚᱨ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱯᱮ ᱢᱟᱦᱟ ᱨᱤ ᱥᱟᱸᱜᱷᱟᱨ ᱨᱮ ᱦᱚᱞᱟᱱᱚᱜ ᱨᱟᱥᱤᱭᱟ ᱛᱮᱭ ᱥᱮᱴᱮᱨ ᱟᱠᱟᱱᱟ᱾ ᱚᱱᱟ ᱜᱩᱴ ᱨᱮ ᱢᱮᱱᱟᱜ ᱤᱨᱟᱹᱞ ᱜᱚᱴᱟᱝ ᱫᱤᱥᱚᱢ ᱨᱤᱱ ᱢᱚᱱᱛᱨᱤ ᱠᱚᱣᱟᱜ ᱫᱩᱯᱲᱩᱵ ᱫᱚ ᱜᱟᱯᱟ ᱮᱛᱚᱦᱚᱵᱚᱜᱼᱟ᱾ ᱫᱩᱜ ᱫᱟᱨᱟᱢ ᱴᱚᱴᱷᱟ ᱨᱮ ᱦᱤᱸᱥᱟᱹᱞᱤᱭᱟᱹ ᱡᱟᱨᱯᱟ ᱜᱷᱟᱞᱚᱜ, ᱟᱭᱢᱟ ᱞᱮᱠᱟᱱᱟᱜ ᱟᱱᱟᱴ ᱢᱩᱠᱟᱹᱵᱤᱞᱟᱹ ᱨᱮᱱᱟᱜ ᱦᱚᱨᱟ ᱠᱚ ᱯᱟᱸᱡᱟ ᱧᱟᱢ ᱵᱤᱥᱚᱭ ᱵᱟᱵᱚᱫ ᱛᱮᱜᱮ ᱜᱟᱞᱢᱟᱨᱟᱣ ᱫᱚ ᱦᱩᱭᱩᱜᱼᱟ᱾ ᱨᱟᱥᱤᱭᱟ ᱫᱤᱥᱚᱢ ᱨᱤᱱᱤᱡ ᱫᱩᱜ ᱫᱟᱨᱟᱢ ᱫᱚᱯᱛᱚᱨ ᱢᱚᱱᱛᱨᱤ ᱢᱟᱱᱚᱛᱟᱱ ᱡᱮᱱᱟᱨᱮᱞ ᱥᱮᱨᱜᱮᱭ ᱥᱚᱭᱜᱩᱭᱟᱜ ᱱᱮᱣᱛᱟ ᱞᱮᱠᱟ ᱛᱮᱜᱮ ᱢᱟᱱᱚᱛᱟᱱ ᱥᱤᱝ ᱫᱚ ᱚᱱᱟ ᱫᱤᱥᱚᱢᱮ ᱥᱟᱸᱜᱷᱟᱨᱮᱜᱼᱟ᱾ ᱢᱟᱱᱚᱛᱟᱱ ᱥᱤᱝ ᱫᱚ ᱥᱟᱸᱜᱷᱟᱨ ᱚᱠᱛᱮ ᱠᱟᱞᱮᱠᱴᱤᱵᱷ ᱥᱤᱠᱤᱭᱩᱨᱤᱴᱤ ᱴᱨᱤᱴᱤ ᱚᱨᱜᱟᱱᱟᱭᱡᱮᱥᱚᱱ, CSTO ᱟᱜ ᱟᱨ ᱠᱚᱢᱚᱱᱣᱮᱞᱛᱷ ᱚᱯᱷ ᱤᱱᱰᱤᱯᱮᱱᱰᱮᱱᱴ ᱥᱴᱮᱴᱥ, CIS ᱟᱜ ᱫᱩᱯᱲᱩᱵ ᱨᱮᱦᱚᱸᱭ ᱥᱮᱞᱮᱫᱚᱜᱼᱟ᱾ ᱵᱟᱨ ᱯᱟᱦᱴᱟ ᱨᱮ ᱟᱭᱢᱟ ᱵᱤᱥᱚᱭ ᱱᱤᱭᱮ ᱦᱚᱸ ᱚᱱᱟ ᱫᱤᱥᱚᱢ ᱨᱤᱱᱤᱡ ᱫᱩᱜ ᱫᱟᱨᱟᱢ ᱫᱚᱯᱛᱚᱨ ᱢᱚᱱᱛᱨᱤ ᱥᱟᱞᱟᱜ ᱮ ᱜᱟᱞᱢᱟᱨᱟᱣᱟ ᱢᱮᱱᱛᱮ ᱢᱟᱱᱚᱛᱟᱱ ᱥᱤᱝ ᱫᱚ ᱢᱤᱫ ᱴᱩᱭᱤᱴ ᱨᱮᱭ ᱞᱟᱹᱭ ᱟᱠᱟᱫᱟ᱾ ᱫᱤᱥᱚᱢ ᱡᱟᱠᱟᱛ ᱨᱮ ᱯᱟᱨᱚᱢᱮᱱ ᱢᱤᱫ ᱢᱟᱦᱟ ᱨᱮ ᱱᱟᱣᱟ ᱠᱟᱛᱮ ᱟᱨᱦᱚᱸ 83,883 ᱦᱚᱲ ᱠᱳᱨᱳᱱᱟ ᱟᱡᱟᱨ ᱨᱮᱠᱚ ᱯᱟᱲᱟᱣ ᱮᱱᱟ, ᱡᱟᱦᱟᱸ ᱞᱮᱠᱷᱟ ᱫᱚ ᱱᱤᱛ ᱫᱷᱟᱹᱵᱤᱡ ᱛᱮ ᱡᱚᱛᱚᱢ ᱠᱷᱚᱱ ᱰᱷᱮᱨᱟ᱾ ᱩᱱᱠᱩ ᱢᱮᱥᱟ ᱠᱟᱛᱮ ᱱᱤᱛᱚᱜ ᱨᱩᱜᱤ ᱠᱚᱣᱟᱜ ᱞᱮᱠᱷᱟ ᱫᱚ ᱦᱩᱭ ᱮᱱᱟ 38,53,407 ᱦᱚᱲ᱾ ᱱᱤᱛᱚᱜ 8,15,538 ᱦᱚᱲ ᱦᱟᱥᱯᱟᱛᱟᱞ ᱠᱚᱨᱮ ᱵᱷᱩᱨᱛᱤ ᱢᱮᱱᱟᱜ ᱠᱚᱣᱟ᱾ ᱯᱟᱨᱚᱢᱮᱱ ᱢᱤᱫ ᱢᱟᱦᱟ ᱨᱮ 68,584 ᱦᱚᱲ ᱫᱚᱠᱚ ᱵᱮᱥ ᱨᱩᱣᱟᱹᱲ ᱟᱠᱟᱱ ᱛᱮ ᱵᱮᱥ ᱨᱩᱣᱟᱹᱲ ᱟᱠᱟᱱ ᱦᱚᱲᱟᱜ ᱞᱮᱠᱷᱟ ᱫᱚ 28,70,492 ᱨᱮ ᱥᱮᱴᱮᱨ ᱟᱠᱟᱱᱟ᱾ ᱚᱱᱟ ᱚᱠᱛᱚ ᱵᱷᱤᱛᱤᱨ ᱨᱮᱜᱮ ᱟᱨᱦᱚᱸ 1,043 ᱦᱚᱲᱟᱜ ᱡᱤᱣᱤ ᱪᱟᱞᱟᱣᱮᱱ ᱛᱮ ᱩᱱᱠᱩᱣᱟᱜ ᱞᱮᱠᱷᱟ ᱫᱚ ᱵᱟᱲᱦᱟᱣ ᱠᱟᱛᱮ 67,376 ᱨᱮ ᱥᱮᱴᱮᱨ ᱮᱱᱟ᱾ ᱯᱚᱪᱷᱤᱢ ᱵᱟᱝᱞᱟ ᱯᱚᱱᱚᱛ ᱨᱮᱦᱚᱸ ᱠᱳᱨᱳᱱᱟ ᱟᱡᱟᱨ ᱠᱷᱚᱱ ᱵᱮᱥ ᱨᱩᱣᱟᱹᱲᱚᱜ ᱠᱟᱱ ᱦᱚᱲ ᱠᱚᱣᱟᱜ ᱥᱟᱭᱠᱟᱲᱟ ᱦᱟᱹᱴᱤᱧ ᱫᱚ ᱵᱟᱲᱦᱟᱣ ᱠᱟᱛᱮ 83.53 ᱦᱩᱭ ᱟᱠᱟᱱᱟ᱾ ᱯᱚᱱᱚᱛ ᱨᱮ ᱱᱮ ᱫᱷᱟᱹᱵᱤᱡ ᱛᱮ ᱞᱮᱠᱷᱟ ᱜᱩᱴ 1,68,697 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱ ᱨᱮᱦᱚᱸ 1,40,913 ᱦᱚᱲ ᱫᱚᱠᱚ ᱵᱮᱥ ᱨᱩᱣᱟᱹᱲ ᱟᱠᱟᱱᱟ᱾ ᱱᱤᱛᱚᱜ ᱯᱚᱱᱚᱛ ᱨᱮ ᱞᱮᱠᱷᱟ ᱜᱩᱴ 24,445 ᱦᱚᱲ ᱦᱟᱥᱯᱟᱛᱟᱞ ᱠᱚᱨᱮ ᱵᱷᱩᱨᱛᱤ ᱢᱮᱱᱟᱜ ᱠᱚᱣᱟ᱾ ᱛᱚᱵᱮ ᱱᱤᱛ ᱫᱷᱟᱹᱵᱤᱡ ᱛᱮ ᱞᱮᱠᱷᱟ ᱜᱩᱴ 3,339 ᱦᱚᱲ ᱫᱚᱠᱚ ᱦᱟᱱᱟ ᱯᱩᱨᱤ ᱟᱠᱟᱱᱟ᱾ ᱱᱚᱛᱮ ᱫᱷᱟᱹᱨᱛᱤ ᱡᱟᱠᱟᱛ ᱨᱮ ᱠᱳᱨᱳᱱᱟ ᱨᱳᱜᱤ ᱠᱚᱣᱟᱜ ᱞᱮᱠᱷᱟ ᱫᱚ 2 ᱠᱳᱴᱤ 61 ᱞᱟᱠᱷ ᱮ ᱯᱟᱨᱚᱢ ᱠᱮᱫᱼᱟ᱾ ᱛᱚᱵᱮ ᱯᱨᱟᱭ 1 ᱠᱳᱴᱤ 85 ᱞᱟᱠᱷ ᱠᱷᱚᱱ ᱦᱚᱸ ᱰᱷᱮᱨ ᱦᱚᱲ ᱠᱚ ᱵᱮᱥ ᱨᱩᱣᱟᱹᱲ ᱟᱠᱟᱱ ᱨᱮᱦᱚᱸ ᱱᱤᱛ ᱫᱷᱟᱹᱵᱤᱡ ᱛᱮ 8,67,000 ᱠᱷᱚᱱ ᱠᱤᱪᱷᱩ ᱜᱟᱱ ᱰᱷᱮᱨ ᱦᱚᱲ ᱫᱚᱠᱚ ᱦᱟᱱᱟ ᱯᱩᱨᱤ ᱟᱠᱟᱱᱟ᱾ ᱵᱨᱟᱡᱤᱞ ᱫᱤᱥᱚᱢ ᱨᱤᱱᱤᱡ ᱧᱩᱢ ᱩᱨᱩᱢ ᱯᱷᱩᱴᱵᱚᱞ ᱠᱷᱮᱞᱳᱰᱤᱭᱟᱹ ᱱᱮᱭᱢᱟᱨ ᱦᱚᱸ ᱠᱳᱨᱳᱱᱟ ᱟᱡᱟᱨ ᱨᱮᱭ ᱯᱟᱲᱟᱣ ᱮᱱᱟ᱾ ᱩᱱᱤ ᱥᱟᱞᱟᱜ ᱢᱤᱫ ᱫᱚᱞ ᱨᱮᱠᱤᱱ ᱠᱷᱮᱞ ᱮᱧᱡᱮᱞᱳ ᱰᱤ ᱢᱟᱨᱤᱭᱟ ᱟᱨ ᱞᱤᱭᱳᱱᱟᱨᱫᱳ ᱯᱮᱨᱟᱰᱮᱡᱽ ᱛᱟᱹᱠᱤᱱ ᱦᱚᱸ ᱠᱳᱨᱳᱱᱟ ᱟᱡᱟᱨ ᱨᱮᱠᱤᱱ ᱯᱟᱲᱟᱣ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱠᱳᱨᱳᱱᱟ ᱢᱩᱦᱤᱢ ᱛᱟᱞᱟ ᱨᱮᱜᱮ ᱥᱳᱥᱟᱞ ᱰᱤᱥᱴᱮᱱᱥ ᱟᱨ ᱦᱚᱲᱢᱚ ᱥᱟᱶᱟᱨ ᱨᱮᱱᱟᱜ ᱡᱚᱛᱚᱢ ᱟᱹᱨᱤ ᱠᱚ ᱢᱟᱱᱟᱣ ᱵᱟᱛᱟᱣ ᱠᱟᱛᱮ ᱫᱟᱨᱟᱭ ᱠᱟᱱ 9 ᱥᱮᱯᱴᱮᱢᱵᱚᱨ ᱦᱤᱞᱚᱜ ᱯᱚᱱᱚᱛ ᱵᱤᱫᱷᱟᱱ ᱥᱚᱵᱷᱟ ᱫᱩᱯᱲᱩᱵ ᱫᱚ ᱮᱛᱚᱦᱚᱵᱚᱜᱼᱟ᱾ ᱟᱹᱱ ᱟᱹᱨᱤ ᱢᱮᱱᱮᱠ ᱥᱚᱝᱵᱤᱫᱷᱟᱱ ᱨᱮᱱᱟᱜ ᱱᱮᱭᱟᱢ ᱚᱱᱩᱥᱟᱨ ᱜᱮ ᱚᱱᱟ 2 ᱢᱟᱦᱟᱨᱤ ᱫᱩᱯᱲᱩᱵ ᱫᱚ ᱦᱚᱦᱚ ᱟᱠᱟᱱᱟ ᱢᱮᱱᱛᱮ ᱚᱫᱽᱫᱷᱚᱠᱠᱷᱚ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱞᱟᱹᱭ ᱟᱠᱟᱫᱼᱟ᱾ ᱡᱷᱚᱛᱚᱢ MLA ᱠᱚᱣᱟᱜ ᱠᱳᱵᱷᱤᱰ ᱵᱤᱰᱟᱹᱣ ᱠᱟᱛᱮ ᱜᱮ ᱵᱤᱫᱷᱟᱱ ᱥᱚᱵᱷᱟ ᱨᱮ ᱵᱚᱞᱚ ᱨᱮᱱᱟᱜ ᱫᱟᱣ ᱫᱚᱠᱚ ᱧᱟᱢᱟ᱾ ᱱᱚᱛᱮ ᱵᱟᱢ ᱯᱚᱨᱤᱥᱚᱫᱤᱭᱚ ᱞᱤᱰᱟᱨ ᱢᱟᱱᱚᱛᱟᱱ ᱥᱩᱡᱚᱱ ᱪᱚᱠᱨᱚᱵᱚᱨᱛᱤ ᱫᱚ ᱵᱤᱨᱳᱫᱷᱤ ᱠᱚᱣᱟᱜ ᱦᱚᱴᱚᱜ ᱞᱤᱸᱵᱩᱫ ᱠᱷᱟᱹᱛᱤᱨ ᱜᱮ ᱚᱱᱟ 2 ᱢᱟᱦᱟᱨᱤ ᱫᱩᱯᱲᱩᱵ ᱫᱚ ᱦᱚᱦᱚ ᱟᱠᱟᱱᱟ ᱢᱮᱱᱛᱮᱭ ᱞᱟᱹᱞᱤᱥ ᱟᱠᱟᱫᱼᱟ᱾ ᱠᱳᱞᱠᱟᱛᱟ ᱡᱮᱜᱮᱛ ᱵᱤᱨᱫᱟᱹᱜᱟᱲ ᱫᱚ ᱫᱟᱨᱟᱭ ᱠᱟᱱ ᱚᱠᱴᱳᱵᱚᱨ ᱪᱟᱸᱫᱚ ᱨᱮᱱᱟᱜ 1 ᱢᱟᱹᱦᱤᱛ ᱠᱷᱚᱱ 18 ᱢᱟᱹᱦᱤᱛ ᱫᱷᱟᱹᱵᱤᱡ ᱚᱱᱞᱟᱭᱤᱱ ᱛᱟᱞᱟᱛᱮ ᱪᱩᱲᱟᱹᱣᱱᱟ ᱥᱮᱨᱢᱟ ᱨᱮᱱᱟᱜ ᱵᱤᱱᱤᱰ ᱫᱚᱠᱚ ᱟᱛᱟᱝᱟ ᱢᱮᱱᱛᱮ ᱩᱯᱟᱪᱟᱨᱡᱚ ᱢᱟᱱᱚᱛᱤᱭᱟᱹ ᱥᱳᱱᱟᱞᱤ ᱪᱚᱠᱨᱚᱵᱚᱨᱛᱤ ᱵᱮᱱᱟᱨᱡᱤᱭ ᱞᱟᱹᱭ ᱟᱠᱟᱫᱼᱟ᱾ ᱜᱨᱮᱡᱩᱭᱮᱴ ᱟᱨ ᱢᱟᱥᱴᱟᱨ ᱰᱤᱜᱽᱨᱤ ᱛᱷᱚᱠ ᱨᱤᱱ ᱯᱟᱹᱴᱷᱩᱣᱟᱹ ᱠᱚᱫᱚ ᱚᱱᱟ ᱵᱤᱱᱤᱰ ᱠᱚ ᱮᱢᱟ᱾ ᱫᱟᱨᱟᱭ ᱠᱟᱱ 31 ᱚᱠᱴᱳᱵᱚᱨ ᱵᱷᱤᱛᱤᱨ ᱨᱮᱜᱮ ᱚᱨᱡᱚ ᱫᱚ ᱩᱪᱷᱟᱹᱱ ᱥᱚᱫᱚᱨᱚᱜᱼᱟ᱾ ᱡᱟᱦᱟᱸᱭ ᱯᱟᱹᱴᱷᱩᱣᱟᱹ ᱠᱚ ᱚᱱᱞᱟᱭᱤᱱ ᱛᱟᱞᱟᱛᱮ ᱵᱤᱱᱤᱰ ᱵᱟᱝ ᱠᱚ ᱮᱢ ᱫᱟᱲᱮᱭᱟᱜᱼᱟ, ᱩᱱᱠᱩ ᱫᱚ ᱤᱢᱮᱞ ᱟᱨ ᱵᱟᱝᱠᱷᱟᱱ ᱦᱳᱣᱟᱴᱥᱮᱯ ᱨᱮ ᱠᱩᱠᱞᱤ ᱥᱟᱠᱟᱢ ᱠᱚ ᱵᱷᱮᱡᱟ ᱟᱠᱚ ᱦᱩᱭᱩᱜᱼᱟ ᱢᱮᱱᱛᱮ ᱦᱚᱸ ᱢᱟᱱᱚᱛᱤᱭᱟᱹ ᱩᱯᱟᱪᱟᱨᱡᱚ ᱫᱚᱭ ᱞᱟᱹᱭ ᱛᱚᱨᱟ ᱟᱠᱟᱫᱼᱟ᱾ ᱜᱨᱮᱡᱩᱭᱮᱴ ᱛᱷᱚᱠ ᱨᱮᱱᱟᱜ ᱛᱮᱞᱟ ᱥᱟᱠᱟᱢ ᱫᱚ ᱚᱱᱟ ᱠᱚᱞᱮᱡᱽ ᱨᱤᱱ ᱯᱨᱚᱯᱷᱮᱥᱚᱨ ᱠᱚᱜᱮ ᱠᱚ ᱧᱮᱞᱟ, ᱮᱠᱥᱴᱟᱨᱱᱟᱞ ᱠᱚᱫᱚ ᱵᱟᱝᱟ᱾ ᱵᱤᱥᱥᱚᱵᱷᱟᱨᱚᱛᱤ ᱡᱮᱜᱮᱛ ᱵᱤᱨᱫᱟᱹᱜᱟᱲ ᱫᱚ ᱤᱭᱩᱡᱤᱥᱤ ᱟᱜ ᱦᱩᱠᱩᱢ ᱚᱱᱩᱥᱟᱨ ᱛᱚᱸᱜᱮ ᱥᱮᱯᱴᱮᱢᱵᱚᱨ ᱪᱟᱸᱫᱚ ᱵᱷᱤᱛᱨᱤ ᱨᱮᱜᱮ ᱯᱷᱟᱭᱱᱟᱞ ᱥᱮᱢᱤᱥᱴᱟᱨ ᱨᱮᱱᱟᱜ ᱵᱤᱱᱤᱰ ᱫᱚᱠᱚ ᱟᱛᱟᱝᱟ᱾ ᱚᱠᱟ ᱚᱠᱟ ᱞᱮᱠᱟ ᱠᱟᱛᱮ ᱵᱤᱱᱤᱰ ᱫᱚ ᱟᱛᱟᱝᱚᱜᱼᱟ, ᱚᱱᱟ ᱱᱤᱭᱮ ᱪᱩᱲᱟᱹᱣᱱᱟ ᱴᱷᱟᱲᱚ ᱜᱚᱴᱟ ᱞᱟᱹᱜᱤᱫ ᱛᱮ ᱡᱩᱫᱟᱹ ᱡᱩᱫᱟᱹ ᱰᱤᱯᱟᱨᱴᱢᱮᱱᱴ ᱨᱤᱱ ᱚᱫᱽᱫᱷᱚᱠᱠᱷᱚ ᱪᱮᱛᱟᱱ ᱨᱮᱜᱮ ᱞᱟᱫᱮ ᱦᱩᱭ ᱟᱠᱟᱱᱟ᱾ ᱯᱚᱱᱚᱛ ᱨᱮᱱᱟᱜ ᱡᱩᱫᱟᱹ ᱡᱩᱫᱟᱹ ᱡᱮᱜᱮᱛ ᱵᱤᱨᱫᱟᱹᱜᱟᱲ ᱠᱚᱨᱮᱱᱟᱜ ᱪᱩᱲᱟᱹᱣᱱᱟ ᱵᱤᱱᱤᱰ ᱟᱛᱟᱝ ᱵᱟᱵᱚᱫ ᱛᱮ ᱱᱮᱰᱟ ᱢᱟᱦᱟ ᱴᱷᱟᱲᱚ ᱜᱚᱴᱟ ᱵᱤᱥᱚᱭ ᱫᱚ ᱚᱱᱟ ᱟᱯᱟᱱ ᱟᱹᱯᱤᱱ ᱡᱮᱜᱮᱛ ᱵᱤᱨᱫᱟᱹᱜᱟᱲ ᱪᱮᱛᱟᱱ ᱨᱮᱜᱮ ᱞᱟᱫᱮ ᱦᱩᱭᱩᱜ ᱢᱟ ᱢᱮᱱᱛᱮ ᱦᱚᱞᱟᱱᱚᱜ ᱢᱟᱪᱮᱛ ᱜᱟᱶᱛᱟ ᱡᱩᱴᱟ ᱯᱟᱦᱴᱟ ᱠᱷᱚᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱠᱚ ᱪᱤᱴᱷᱤ ᱟᱠᱟᱣᱫᱮᱭᱟ᱾ ᱜᱟᱶᱛᱟ ᱨᱤᱱᱤᱡ ᱢᱟᱬᱛᱮ ᱥᱩᱛᱨᱮᱛ ᱢᱟᱱᱚᱛᱟᱱ ᱯᱟᱨᱛᱷᱚ ᱯᱨᱚᱛᱤᱢ ᱨᱟᱭ ᱫᱚ ᱚᱱᱟ ᱠᱟᱛᱷᱟᱭ ᱞᱟᱹᱭ ᱟᱠᱟᱫᱼᱟ᱾ ᱱᱚᱛᱮ ᱩᱰᱤᱥᱟ ᱯᱚᱱᱚᱛ ᱥᱚᱨᱠᱟᱨ ᱦᱚᱸ ᱪᱩᱲᱟᱹᱣᱱᱟ ᱥᱮᱨᱢᱟ ᱨᱮᱱᱟᱜ ᱜᱨᱮᱡᱩᱭᱮᱴ ᱟᱨ ᱢᱟᱥᱴᱟᱨ ᱰᱤᱜᱽᱨᱤ ᱵᱤᱱᱤᱰ ᱟᱛᱟᱝ ᱚᱠᱛᱚ ᱥᱤᱢᱟᱹ ᱟᱨᱦᱚᱸ 10 ᱢᱟᱦᱟ ᱪᱚᱦᱞᱟ ᱦᱩᱭᱩᱜ ᱢᱟ ᱢᱮᱱᱛᱮ ᱡᱮᱜᱮᱛ ᱵᱤᱨᱫᱟᱹᱜᱟᱲ ᱢᱚᱧᱡᱩᱨᱤ ᱠᱚᱢᱤᱥᱚᱱ, ᱤᱭᱩᱡᱤᱥᱤ, ᱠᱚ ᱱᱮᱦᱚᱨ ᱟᱠᱟᱣᱫᱮᱭᱟ᱾ ᱯᱚᱱᱚᱛ ᱨᱮᱱᱟᱜ ᱡᱩᱫᱟᱹ ᱡᱩᱫᱟᱹ ᱡᱮᱜᱮᱛ ᱵᱤᱨᱫᱟᱹᱜᱟᱲ ᱨᱤᱱ ᱩᱯᱟᱪᱟᱨᱡᱚ ᱠᱚ ᱥᱟᱞᱟᱜ ᱫᱩᱯᱲᱩᱵ ᱛᱟᱭᱚᱢ ᱜᱮ ᱚᱱᱟ ᱴᱷᱟᱲᱚ ᱜᱚᱴᱟ ᱫᱚ ᱟᱛᱟᱝ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱤᱭᱩᱡᱤᱥᱤ ᱫᱚ 30 ᱥᱮᱯᱴᱮᱢᱵᱚᱨ ᱵᱷᱤᱛᱤᱨ ᱨᱮᱜᱮ ᱵᱤᱱᱤᱰ ᱟᱛᱟᱝ ᱞᱟᱹᱜᱤᱫ ᱛᱮᱠᱚ ᱦᱩᱠᱩᱢ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱤᱲᱦᱤ ᱯᱷᱟᱨᱟᱠ ᱪᱤᱠᱟᱹ ᱛᱮᱵᱚᱱ ᱦᱟᱹᱯᱤᱫᱟ, ᱱᱚᱣᱟ ᱥᱟᱛᱟᱢ ᱵᱟᱵᱚᱫ ᱛᱮ ᱛᱷᱩᱛᱤ᱾ ᱛᱷᱩᱛᱤᱭᱮᱫᱟᱭ ᱨᱟᱝᱠᱤᱱᱤ ᱦᱟᱸᱥᱫᱟ᱾ ᱥᱮᱫᱟᱭ ᱵᱤᱫᱟᱹᱞ ᱨᱮᱫᱚ ᱯᱩᱨᱩᱫᱷᱩᱞ ᱠᱚ ᱟᱨ ᱡᱩᱣᱟᱹᱱ ᱠᱚᱣᱟᱜ ᱢᱤᱫ ᱱᱟᱯᱟᱭ ᱥᱟᱹᱜᱟᱹᱭ ᱛᱟᱦᱮᱸ ᱠᱟᱱᱟ᱾ ᱱᱚᱣᱟ ᱫᱚ ᱯᱩᱨᱩᱫᱷᱩᱞ ᱠᱚ ᱴᱷᱮᱱ ᱠᱷᱚᱱ ᱜᱮ ᱛᱷᱩᱛᱤ ᱜᱟᱯᱟᱞᱢᱟᱨᱟᱣ ᱠᱚᱨᱮ ᱟᱸᱡᱚᱢᱚᱜᱼᱟ᱾ ᱠᱟᱛᱷᱟ ᱠᱟᱛᱷᱟ ᱛᱮᱠᱚ ᱢᱮᱱ ᱜᱚᱫᱟ, ᱱᱮᱛᱟᱨ ᱠᱚ ᱜᱤᱫᱽᱨᱟᱹ ᱠᱚᱫᱚ ᱦᱟᱯᱲᱟᱢ ᱠᱚᱫᱚ ᱮᱠᱟᱞ ᱜᱮ ᱵᱟᱠᱚ ᱢᱟᱱᱟᱣᱮᱫ ᱠᱚᱣᱟ᱾ ᱟᱠᱚ ᱡᱟᱦᱟᱸ ᱞᱮᱠᱟ ᱠᱚ ᱠᱩᱥᱤᱭᱟᱜ ᱠᱟᱱᱟ, ᱚᱱᱠᱟ ᱜᱮᱠᱚ ᱠᱟᱹᱢᱤ ᱠᱟᱱᱟ᱾ ᱵᱟᱦᱟ ᱨᱮ, ᱥᱚᱦᱨᱟᱭ ᱨᱮ, ᱵᱟᱯᱞᱟ ᱨᱮ, ᱵᱷᱟᱸᱰᱟᱱ ᱨᱮ ᱥᱮᱨᱣᱟ ᱨᱮᱭᱟᱜ ᱵᱟᱝ ᱠᱟᱛᱮᱫ ᱪᱮᱫ ᱠᱚᱪᱚ ᱠᱚ ᱪᱮᱠᱟᱭᱮᱫᱟ, ᱱᱚᱝᱠᱟᱱ ᱦᱚᱲ ᱫᱚ ᱞᱟᱹᱭ ᱜᱮ ᱵᱟᱠᱚ ᱞᱟᱹᱭ ᱟᱢᱟ᱾ ᱟᱨ ᱱᱮᱛᱟᱨ ᱨᱮᱱ ᱡᱩᱣᱟᱹᱱ ᱠᱚᱦᱚᱸ ᱠᱚ ᱢᱮᱱ ᱜᱚᱫᱟ, "ᱩᱱᱠᱩ ᱦᱟᱲᱟᱢ ᱠᱚᱫᱚ ᱵᱟᱹᱜᱤᱭᱟᱠᱚ ᱢᱮᱥᱮ, ᱩᱱᱠᱩ ᱫᱚ ᱱᱮᱛᱟᱨᱟᱜ ᱫᱚ ᱪᱮᱫ ᱠᱚ ᱵᱟᱰᱟᱭᱟ?" ᱢᱮᱱᱠᱷᱟᱱ ᱯᱩᱨᱩᱫᱷᱩᱞ ᱠᱚᱜᱮ ᱟᱹᱰᱤ ᱜᱟᱱ ᱟᱹᱨᱤᱪᱟᱹᱞᱤ ᱠᱚ ᱵᱟᱰᱟᱭᱟ᱾ ᱚᱱᱟ ᱠᱚᱫᱚ ᱡᱩᱣᱟᱹᱱ ᱠᱚ ᱥᱟᱢᱟᱝ ᱨᱮᱫᱚ ᱵᱟᱝ ᱠᱚ ᱥᱚᱫᱚᱨ ᱮᱫᱟ᱾ ᱚᱱᱟᱛᱮ ᱟᱵᱚᱣᱟᱜ ᱱᱚᱣᱟ ᱥᱟᱶᱛᱟ ᱫᱚ ᱟᱹᱰᱤ ᱛᱮᱫ ᱜᱮ ᱵᱷᱚᱭᱞᱚᱜ ᱠᱟᱱᱟ᱾ ᱥᱮᱫᱟᱭ ᱫᱚ ᱟᱛᱳ ᱨᱮ ᱯᱩᱨᱩᱫᱷᱩᱞ ᱠᱚ ᱫᱩᱲᱩᱵ ᱛᱤᱸᱜᱩᱱ ᱞᱟᱹᱜᱤᱫ ᱢᱤᱫᱴᱟᱝ ᱴᱷᱟᱶ ᱛᱟᱦᱮᱸ ᱠᱟᱱ ᱛᱟᱠᱚᱣᱟ, ᱡᱟᱦᱟᱸ ᱫᱚ ᱢᱟᱹᱡᱷᱤ ᱛᱷᱟᱱ ᱠᱚ ᱢᱮᱛᱟᱜ ᱠᱟᱱᱟ᱾ ᱚᱱᱟ ᱢᱟᱹᱡᱷᱤ ᱛᱷᱟᱱ ᱨᱮ ᱯᱩᱨᱩᱫᱷᱩᱞ ᱠᱚ ᱟᱨ ᱡᱩᱣᱟᱹᱱ ᱠᱚ ᱢᱤᱫ ᱛᱮ ᱫᱩᱲᱩᱵ ᱡᱟᱣᱨᱟ ᱠᱟᱛᱮᱫ ᱠᱚ ᱜᱟᱯᱟᱞ ᱢᱟᱨᱟᱣᱮᱫ ᱛᱟᱦᱮᱸ ᱠᱟᱱᱟ᱾ ᱚᱱᱟᱛᱮ ᱡᱩᱣᱟᱹᱱ ᱠᱚ ᱟᱨ ᱯᱩᱨᱩᱫᱷᱩᱞ ᱠᱚ ᱟᱠᱚᱣᱟᱜ ᱠᱟᱛᱷᱟ ᱠᱚ ᱞᱟᱹᱭ ᱥᱚᱫᱚᱨ ᱫᱟᱲᱮᱭᱟᱜ ᱠᱟᱱ ᱛᱟᱦᱮᱸ ᱠᱟᱱᱟ᱾ ᱡᱩᱣᱟᱹᱱ ᱠᱚᱣᱟᱜ ᱠᱟᱛᱷᱟ ᱯᱩᱨᱩᱫᱷᱩᱞ ᱠᱚ ᱟᱨ ᱯᱩᱨᱩᱫᱷᱩᱞ ᱠᱚᱣᱟᱜ ᱠᱟᱛᱷᱟ ᱡᱩᱣᱟᱹᱱ ᱠᱚᱠᱚ ᱵᱟᱰᱟᱭ ᱫᱟᱲᱮᱭᱟᱜ ᱠᱟᱱ ᱛᱟᱦᱮᱸ ᱠᱟᱱᱟ ᱟᱨ ᱚᱱᱠᱟ ᱞᱮᱠᱟ ᱜᱮᱠᱚ ᱠᱟᱹᱢᱤ ᱠᱟᱱ ᱛᱟᱦᱮᱸ ᱠᱟᱱᱟ᱾ ᱚᱱᱟᱛᱮ ᱩᱱᱠᱩ ᱛᱟᱞᱟᱨᱮ ᱥᱟᱹᱜᱟᱹᱭ ᱦᱚᱸ ᱟᱹᱰᱤ ᱜᱮ ᱠᱮᱴᱮᱡ ᱛᱟᱦᱮᱸ ᱠᱟᱱᱟ᱾ ᱢᱟᱹᱡᱷᱤ ᱛᱷᱟᱱ ᱫᱚ ᱱᱤᱛ ᱦᱚᱸ ᱢᱮᱱᱟᱜ ᱜᱮᱭᱟ, ᱢᱮᱱᱠᱷᱟᱱ ᱚᱱᱠᱟ ᱫᱩᱲᱩᱵ ᱡᱟᱣᱨᱟᱜ ᱨᱮᱭᱟᱜ ᱪᱚᱞ ᱫᱚ ᱦᱟᱹᱯᱤᱫ ᱦᱮᱡ ᱟᱠᱟᱱᱟ, ᱡᱟᱦᱟᱸ ᱠᱷᱟᱹᱛᱤᱨ ᱯᱩᱨᱩᱫᱷᱩᱞ ᱠᱚ ᱟᱨ ᱡᱩᱣᱟᱹᱱ ᱠᱚ ᱛᱟᱞᱟᱨᱮ ᱡᱟᱦᱟᱸ ᱥᱟᱹᱜᱟᱹᱭ ᱛᱟᱦᱮᱸ ᱠᱟᱱᱟ, ᱚᱱᱟ ᱫᱚ ᱟᱹᱰᱤ ᱛᱮᱫ ᱜᱮ ᱵᱷᱚᱭᱞᱚᱜ ᱠᱟᱱᱟ᱾ ᱱᱤᱛ ᱱᱚᱣᱟ ᱥᱟᱹᱜᱟᱹᱭ ᱠᱮᱴᱮᱡ ᱨᱩᱣᱟᱹᱲ ᱦᱩᱭᱩᱜ ᱠᱷᱟᱱ ᱯᱩᱨᱩᱫᱷᱩᱞ ᱠᱚ ᱟᱨ ᱡᱩᱣᱟᱹᱱ ᱠᱚ ᱢᱤᱫ ᱛᱮ ᱫᱩᱲᱩᱵ ᱡᱟᱣᱨᱟ ᱨᱮᱱᱟᱜ ᱞᱟᱹᱠᱛᱤ ᱢᱮᱱᱟᱜᱼᱟ᱾ ᱵᱤᱱᱛᱤ ᱵᱟᱠᱷᱮᱬ ᱨᱮ ᱢᱮᱱᱟᱜᱼᱟ, "ᱪᱟᱹᱣᱨᱤᱭᱟ ᱢᱮᱞᱟ ᱦᱚ ᱪᱟᱹᱣᱨᱤᱭᱟ ᱢᱮᱞᱟ, ᱛᱷᱩᱛᱤᱭᱟᱵᱚ ᱨᱚᱯᱚᱲᱟᱵᱚᱱ ᱥᱤᱸᱜᱤ ᱥᱤᱧ ᱥᱤᱸᱜᱤ ᱧᱤᱫᱟᱹ᱾" ᱚᱱᱠᱟ ᱜᱮ ᱟᱛᱳ ᱨᱮ ᱡᱟᱦᱟᱸ ᱢᱟᱹᱡᱷᱤ ᱛᱷᱟᱱ ᱢᱮᱱᱟᱜᱼᱟ, ᱚᱱᱟ ᱢᱟᱹᱡᱷᱤ ᱛᱷᱟᱱ ᱨᱮ ᱯᱩᱨᱩᱫᱷᱩᱞ ᱠᱚ ᱟᱨ ᱡᱩᱣᱟᱹᱱ ᱠᱚ ᱫᱩᱲᱩᱵ ᱯᱟᱱᱛᱮ ᱠᱟᱛᱮ ᱵᱩᱜᱤ ᱵᱟᱹᱲᱤᱡ ᱠᱟᱛᱷᱟ ᱠᱚ ᱥᱟᱞᱟ ᱜᱚᱴᱟᱭ ᱦᱩᱭᱩᱜᱼᱟ᱾ ᱱᱮᱛᱟᱨ ᱨᱮᱱ ᱡᱩᱣᱟᱹᱱ ᱠᱚᱫᱚ ᱡᱚᱛᱚ ᱜᱮᱠᱚ ᱚᱞ ᱯᱟᱲᱦᱟᱜ ᱠᱟᱱᱟ᱾ ᱚᱱᱟᱛᱮ ᱯᱩᱨᱩᱫᱷᱩᱞ ᱠᱚ ᱥᱟᱶᱛᱮ ᱫᱩᱲᱩᱵ ᱯᱟᱱᱛᱮ ᱨᱮᱱᱟᱜ ᱚᱠᱛᱚ ᱵᱟᱠᱚ ᱧᱟᱢ ᱮᱫᱟ᱾ ᱢᱮᱱᱠᱷᱟᱱ ᱡᱩᱣᱟᱹᱱ ᱠᱚ ᱟᱨ ᱯᱩᱨᱩᱫᱷᱩᱞ ᱠᱚ ᱢᱤᱫ ᱛᱮ ᱫᱩᱲᱩᱵ ᱠᱟᱛᱮ ᱜᱟᱯᱟᱞᱢᱟᱨᱟᱣ ᱛᱟᱞᱟ ᱛᱮᱜᱮ ᱥᱟᱱᱟᱢᱟᱜ ᱮᱴᱠᱮᱴᱚᱬᱮ ᱠᱚ ᱥᱟᱦᱟ ᱜᱤᱰᱤ ᱜᱟᱱᱚᱜᱼᱟ᱾ ᱵᱟᱝ ᱨᱮᱫᱚ ᱯᱩᱨᱩᱫᱷᱩᱞ ᱠᱚᱫᱚ ᱡᱩᱣᱟᱹᱱ ᱠᱚ ᱟᱨ ᱡᱩᱣᱟᱹᱱ ᱠᱚᱫᱚ ᱯᱩᱨᱩᱫᱷᱩᱞ ᱠᱚ ᱫᱩᱥᱟᱹᱣ ᱟᱠᱟᱱ ᱨᱮᱜᱮ ᱠᱚ ᱛᱟᱦᱮᱱᱟ ᱟᱨ ᱡᱟᱦᱟᱸ ᱥᱟᱹᱜᱟᱹᱭ ᱵᱷᱚᱭᱞᱚᱜ ᱠᱟᱱ ᱫᱚ, ᱚᱱᱟ ᱫᱚ ᱛᱤᱥ ᱨᱮᱦᱚᱸ ᱵᱟᱝ ᱩᱨᱤᱡᱚᱜᱼᱟ᱾ ᱯᱩᱨᱩᱫᱷᱩᱞ ᱠᱚᱠᱚ ᱢᱮᱱᱟ, "ᱚᱱᱠᱟ ᱫᱚ ᱵᱟᱝ ᱱᱚᱝᱠᱟ", ᱟᱨ ᱡᱩᱣᱟᱹᱱ ᱠᱚᱠᱚ ᱢᱮᱱᱟ, "ᱟᱯᱮ ᱦᱟᱯᱲᱟᱢ ᱠᱚᱫᱚ ᱪᱮᱫ ᱯᱮ ᱵᱟᱰᱟᱭᱟ? ᱟᱞᱮ ᱫᱚ ᱫᱤᱥᱚᱢ ᱞᱮ ᱫᱟᱬᱟᱱ ᱠᱟᱱᱟ᱾" ᱱᱮᱛᱟᱨ ᱱᱚᱣᱟ ᱵᱤᱥᱥᱟᱭᱚᱱ ᱡᱩᱜᱽ ᱨᱮᱫᱚ ᱥᱮᱫᱟᱭᱟᱜ ᱠᱚᱫᱚ ᱵᱟᱝ ᱪᱟᱞᱟᱜᱼᱟ᱾ ᱱᱤᱛᱚᱜ ᱫᱚ ᱤᱞᱮᱠᱴᱨᱚᱱᱤᱠ ᱢᱤᱰᱤᱭᱟ ᱛᱮ ᱫᱤᱥᱚᱢ ᱪᱟᱞᱟᱜ ᱠᱟᱱᱟ᱾ ᱚᱲᱟᱜ ᱨᱮ ᱫᱩᱲᱩᱵ ᱠᱟᱛᱮ ᱜᱮ ᱫᱤᱥᱚᱢ ᱨᱮᱱᱟᱜ ᱥᱟᱱᱟᱢ ᱠᱟᱛᱷᱟ ᱠᱚᱜᱮᱢ ᱵᱟᱰᱟᱭ ᱧᱟᱢ ᱫᱟᱲᱮᱭᱟᱜᱼᱟ᱾ ᱥᱟᱹᱨᱤ ᱠᱟᱛᱷᱟ ᱠᱟᱱ ᱜᱮᱭᱟ, ᱯᱩᱨᱩᱫᱷᱩᱞ ᱠᱚᱫᱚ ᱱᱟᱦᱟᱜ ᱡᱩᱜᱽ ᱨᱮᱱᱟᱜ ᱟᱹᱨᱤᱪᱟᱹᱞᱤ ᱠᱚᱫᱚ ᱩᱱᱟᱹᱜ ᱫᱚ ᱵᱟᱠᱚ ᱵᱟᱰᱟᱭ ᱛᱤᱭᱳᱜ ᱫᱟᱲᱮᱭᱟᱜ ᱠᱟᱱᱟ, ᱡᱟᱦᱟᱸ ᱠᱷᱟᱹᱛᱤᱨ ᱡᱩᱣᱟᱹᱱ ᱠᱚᱠᱚ ᱟᱹᱲᱤᱥᱚᱜ ᱠᱟᱱᱟ᱾ ᱟᱨ ᱡᱩᱣᱟᱹᱱ ᱠᱚᱦᱚᱸ ᱯᱩᱨᱩᱫᱷᱩᱞ ᱠᱚᱠᱚ ᱟᱹᱲᱤᱥ ᱟᱠᱚ ᱠᱟᱱᱛᱮ ᱩᱱᱠᱩ ᱠᱷᱚᱱ ᱫᱚ ᱥᱟᱦᱟᱨᱮ ᱛᱟᱦᱮᱱ ᱜᱮᱠᱚ ᱨᱤᱠᱟᱹᱭᱮᱫᱟ᱾ ᱯᱩᱨᱩᱫᱷᱩᱞ ᱠᱚᱜᱮ ᱥᱟᱶᱛᱟ ᱨᱮᱱ ᱠᱷᱟᱢ ᱠᱷᱩᱱᱴᱤ, ᱡᱚᱛᱚ ᱠᱷᱚᱱ ᱢᱟᱹᱱᱟᱱ ᱦᱚᱲ ᱠᱟᱱᱟ ᱠᱚ᱾ ᱩᱱᱠᱩ ᱫᱚ ᱥᱟᱶᱛᱟ ᱨᱮᱱ ᱞᱟᱹᱣᱲᱤᱭᱟᱹ ᱟᱨ ᱡᱩᱣᱟᱹᱱ ᱠᱚᱫᱚ ᱚᱱᱟ ᱨᱮᱱ ᱯᱮᱥᱮᱧᱡᱟᱨ ᱠᱟᱱᱟ ᱠᱚ᱾ ᱢᱤᱫᱴᱟᱝ ᱯᱩᱨᱩᱫᱷᱩᱞ ᱴᱷᱮᱱ ᱠᱷᱚᱱ ᱥᱟᱭ ᱥᱟᱭ ᱥᱮᱨᱢᱟ ᱞᱟᱦᱟ ᱨᱮᱱᱟᱜ ᱱᱟᱜᱟᱢ ᱵᱚᱱ ᱧᱟᱢ ᱫᱟᱲᱮᱭᱟᱜᱼᱟ᱾ ᱯᱩᱨᱩᱫᱷᱩᱞ ᱠᱚ ᱥᱟᱶᱛᱮ ᱡᱩᱣᱟᱹᱱ ᱠᱚ ᱫᱩᱲᱩᱵ ᱠᱟᱛᱮ ᱜᱟᱯᱟᱞᱢᱟᱨᱟᱣ ᱛᱟᱞᱟ ᱛᱮᱜᱮ ᱚᱱᱟ ᱠᱚ ᱵᱟᱰᱟᱭ ᱫᱟᱲᱮᱭᱟᱜᱼᱟ᱾ ᱡᱩᱣᱟᱹᱱ ᱠᱚ ᱚᱱᱟ ᱠᱚ ᱵᱟᱰᱟᱭ ᱞᱮᱠᱷᱟᱱ ᱜᱮ ᱥᱟᱶᱛᱟ ᱠᱮᱴᱮᱡ ᱨᱩᱣᱟᱹᱲ ᱥᱚᱢᱵᱷᱚᱵ ᱠᱟᱱᱟ᱾ ᱪᱮᱫᱟᱜ ᱥᱮ ᱱᱤᱛᱚᱜ ᱡᱟᱦᱟᱸᱭ ᱫᱚ ᱡᱩᱣᱟᱹᱱ ᱠᱟᱱᱟᱭ, ᱦᱟᱯᱮᱱ ᱫᱤᱱ ᱩᱱᱤ ᱜᱮᱭ ᱯᱩᱨᱩᱫᱷᱩᱞᱚᱜᱼᱟ᱾ ᱩᱱ ᱫᱚ ᱩᱱᱤ ᱜᱮ ᱥᱟᱶᱛᱟ ᱨᱮᱱ ᱞᱟᱹᱣᱲᱤᱭᱟᱹ ᱥᱮ ᱠᱷᱟᱢ ᱠᱷᱩᱱᱴᱤ ᱦᱩᱭᱩᱜᱼᱟ᱾ ᱱᱤᱛ ᱯᱩᱨᱩᱫᱷᱩᱞ ᱠᱚ ᱟᱨ ᱡᱩᱣᱟᱹᱱ ᱠᱚ ᱛᱟᱞᱟᱨᱮ ᱡᱟᱦᱟᱸ ᱯᱷᱟᱨᱟᱠ ᱧᱮᱞᱚᱜ ᱠᱟᱱᱟ, ᱚᱱᱟ ᱯᱷᱟᱨᱟᱠ ᱪᱟᱵᱟᱭ ᱞᱟᱹᱜᱤᱫ ᱛᱮᱫᱚ ᱡᱩᱣᱟᱹᱱ ᱠᱚᱜᱮ ᱞᱟᱦᱟ ᱦᱤᱡᱩᱜ ᱦᱩᱭᱩᱜ ᱛᱟᱠᱚᱣᱟ᱾ ᱪᱮᱫᱟᱜ ᱥᱮ ᱱᱮᱛᱟᱨ ᱨᱮᱱ ᱡᱩᱣᱟᱹᱱ ᱠᱚᱫᱚ ᱥᱮᱫᱟᱭ ᱨᱮᱱ ᱯᱩᱨᱩᱫᱷᱩᱞ ᱠᱷᱚᱱ ᱫᱚ ᱚᱞᱚᱜ ᱯᱟᱲᱦᱟᱣ ᱛᱮᱠᱚ ᱞᱟᱦᱟ ᱟᱠᱟᱱᱟ᱾ ᱩᱱᱠᱩ ᱫᱚ ᱫᱤᱥᱚᱢ ᱨᱮᱱᱟᱜ ᱟᱹᱰᱤ ᱞᱮᱠᱟᱱᱟᱜ ᱠᱚ ᱧᱮᱞ ᱮᱫᱟ, ᱟᱹᱰᱤ ᱞᱮᱠᱟᱱᱟᱜ ᱠᱚ ᱵᱟᱰᱟᱭ ᱮᱫᱟ, ᱡᱟᱦᱟᱸ ᱫᱚ ᱯᱩᱨᱩᱫᱷᱩᱞ ᱠᱚᱫᱚ ᱵᱟᱠᱚ ᱵᱟᱰᱟᱭᱟ᱾ ᱟᱨ ᱯᱩᱨᱩᱫᱷᱩᱞ ᱠᱚ ᱡᱟᱦᱟᱸ ᱠᱚ ᱵᱟᱰᱟᱭᱟ, ᱚᱱᱟ ᱫᱚ ᱡᱩᱣᱟᱹᱱ ᱠᱚ ᱵᱟᱠᱚ ᱵᱟᱰᱟᱭ ᱛᱤᱭᱳᱜ ᱫᱟᱲᱮᱭᱟᱜ ᱠᱟᱱᱟ᱾ ᱪᱮᱫᱟᱜ ᱥᱮ ᱚᱱᱟ ᱠᱚᱫᱚ ᱯᱩᱛᱷᱤ ᱯᱚᱛᱚᱵ ᱨᱮᱫᱚ ᱵᱟᱝ ᱚᱞ ᱟᱠᱟᱱᱟ᱾ ᱡᱩᱣᱟᱹᱱ ᱠᱚ ᱚᱱᱟ ᱠᱚᱠᱚ ᱵᱟᱰᱟᱭ ᱞᱮᱠᱷᱟᱱ ᱯᱩᱛᱷᱤ ᱯᱚᱛᱚᱵ ᱨᱮ ᱚᱞ ᱠᱟᱛᱮ ᱫᱟᱨᱟᱭ ᱠᱟᱱ ᱫᱤᱱ ᱨᱮᱠᱚ ᱥᱚᱫᱚᱨ ᱫᱟᱲᱮᱭᱟᱜᱼᱟ᱾ ᱱᱮᱛᱟᱨ ᱡᱩᱣᱟᱹᱱ ᱠᱚᱫᱚ ᱱᱟᱣᱟ ᱱᱟᱣᱟ ᱫᱚᱢᱮ ᱜᱟᱶᱛᱟ ᱠᱚ ᱵᱮᱱᱟᱣ ᱡᱚᱝ ᱠᱟᱱᱟ᱾ ᱜᱟᱶᱛᱟ ᱞᱟᱹᱜᱤᱫ ᱱᱟᱣᱟ ᱱᱟᱣᱟ ᱚᱲᱟᱜ ᱦᱚᱸᱠᱚ ᱵᱮᱱᱟᱣ ᱡᱚᱝ ᱠᱟᱱᱟ᱾ ᱟᱫᱚ ᱚᱱᱟ ᱥᱟᱶᱛᱮ ᱥᱟᱶᱛᱟ ᱨᱮᱱᱟᱜ ᱚᱲᱟᱜ ᱫᱩᱣᱟᱹᱨ ᱦᱚᱸ ᱚᱱᱠᱟ ᱠᱚ ᱵᱮᱱᱟᱣ ᱟᱹᱨᱩ ᱞᱮᱠᱷᱟᱱ ᱡᱟᱹᱱᱤᱡ ᱯᱩᱨᱩᱫᱷᱩᱞ ᱠᱚ ᱥᱟᱶ ᱡᱩᱣᱟᱹᱱ ᱠᱚᱣᱟᱜ ᱥᱟᱹᱜᱟᱹᱭ ᱫᱚ ᱟᱹᱰᱤ ᱛᱮᱫ ᱜᱮ ᱥᱮᱵᱮᱞ ᱠᱚᱜᱼᱟ ᱢᱮᱱᱛᱮ ᱤᱧᱤᱧ ᱢᱚᱱᱮᱭᱮᱫᱟ᱾ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ ᱥᱮ ᱮᱱᱮᱡ ᱟᱠᱷᱲᱟ ᱠᱚᱫᱚ ᱥᱮᱫᱟᱭ ᱡᱩᱜᱽ ᱠᱷᱚᱱ ᱚᱱᱠᱟ ᱫᱷᱚᱨᱚᱫᱷᱚᱥᱚ ᱜᱮ ᱢᱮᱱᱟᱜᱼᱟ᱾ ᱡᱟᱦᱟᱸ ᱠᱚᱨᱮ ᱢᱤᱫ ᱵᱟᱨ ᱫᱚᱠᱚ ᱡᱩᱛ ᱟᱹᱨᱩᱭᱮᱫ ᱨᱮᱦᱚᱸ ᱚᱱᱠᱟ ᱫᱚ ᱵᱟᱝ ᱦᱩᱭ ᱟᱠᱟᱱᱟ᱾ ᱚᱱᱟ ᱠᱚᱫᱚ ᱱᱚᱝᱠᱟ ᱦᱩᱭᱩᱜ ᱞᱟᱹᱠᱛᱤ ᱠᱟᱱᱟ, ᱡᱟᱦᱟᱸ ᱫᱚ ᱫᱤᱥᱚᱢ ᱨᱮᱱ ᱥᱟᱱᱟᱢ ᱦᱚᱲ ᱠᱚ ᱠᱩᱥᱤᱭᱟᱜ ᱢᱟ᱾ ᱞᱟᱠᱪᱟᱨ ᱜᱮ ᱥᱟᱶᱛᱟ ᱫᱚᱭ ᱞᱟᱦᱟ ᱤᱫᱤᱭᱟ᱾ ᱱᱮᱛᱟᱨ ᱫᱚ ᱚᱱᱟ ᱞᱟᱠᱪᱟᱨ ᱨᱮᱜᱮ ᱯᱩᱨᱩᱫᱷᱩᱞ ᱠᱚ ᱥᱟᱶᱛᱮ ᱡᱩᱣᱟᱹᱱ ᱠᱚ ᱵᱟᱝ ᱠᱚ ᱯᱟᱱᱛᱮ ᱫᱟᱲᱮᱭᱟᱜ ᱠᱟᱱᱟ᱾ ᱯᱩᱨᱩᱫᱷᱩᱞ ᱠᱚᱫᱚ ᱞᱟᱠᱪᱟᱨ ᱨᱮᱱᱟᱜ ᱮᱱᱮᱡ ᱥᱮᱨᱮᱧ, ᱵᱟᱦᱟ, ᱥᱚᱦᱨᱟᱭ, ᱫᱚᱝ, ᱞᱟᱜᱽᱲᱮ ᱱᱚᱣᱟ ᱠᱚ ᱠᱩᱥᱤᱭᱟᱜ ᱠᱟᱱᱟ᱾ ᱟᱨ ᱡᱩᱣᱟᱹᱱ ᱠᱚᱫᱚ ᱱᱟᱦᱟᱜ ᱮᱱᱮᱡ ᱥᱮᱨᱮᱧ, ᱡᱟᱦᱟᱸ ᱛᱮᱫᱚ ᱯᱩᱨᱩᱫᱷᱩᱞ ᱠᱚ ᱟᱨ ᱡᱩᱣᱟᱹᱱ ᱠᱚ ᱵᱟᱝ ᱠᱚ ᱢᱮᱥᱟ ᱫᱟᱲᱮᱭᱟᱜ ᱠᱟᱱᱟ᱾ ᱡᱩᱣᱟᱹᱱ ᱠᱚᱣᱟᱜ ᱠᱟᱹᱢᱤ ᱫᱚ ᱦᱩᱭᱩᱜ ᱠᱟᱱᱟ ᱱᱟᱦᱟᱜ ᱮᱱᱮᱡ ᱥᱮᱨᱮᱧ ᱥᱟᱶ ᱞᱟᱠᱪᱟᱨ ᱮᱱᱮᱡ ᱥᱮᱨᱮᱧ ᱦᱚᱸ ᱚᱱᱠᱟ ᱜᱮ ᱪᱟᱨᱪᱟ ᱦᱩᱭᱩᱜᱼᱟ᱾ ᱮᱸᱰᱮᱠᱷᱟᱱ ᱜᱮ ᱯᱩᱨᱩᱫᱷᱩᱞ ᱠᱚ ᱥᱟᱶ ᱡᱩᱣᱟᱹᱱ ᱠᱚᱣᱟᱜ ᱥᱟᱹᱜᱟᱹᱭ ᱥᱤᱵᱤᱞᱚᱜᱼᱟ᱾ ᱟᱨᱦᱚᱸ ᱧᱮᱞᱚᱜ ᱠᱟᱱᱟ, ᱜᱷᱟᱨᱚᱸᱡᱽ ᱨᱮ ᱟᱭᱳ ᱵᱟᱵᱟ ᱠᱚ ᱥᱟᱶ ᱱᱟᱦᱟᱜ ᱨᱮᱱ ᱡᱩᱣᱟᱹᱱ ᱦᱚᱱ ᱦᱚᱯᱚᱱ ᱠᱚ ᱥᱟᱶ ᱠᱟᱛᱷᱟ ᱵᱟᱝ ᱯᱟᱱᱛᱮᱜ ᱠᱟᱱᱟ᱾ ᱟᱭᱳ ᱵᱟᱵᱟ ᱠᱚᱠᱚ ᱢᱮᱱ ᱮᱫᱟ, "ᱥᱮᱫᱟᱭ ᱫᱚ ᱱᱚᱝᱠᱟ ᱫᱚ ᱵᱟᱝ ᱛᱟᱦᱮᱸ ᱠᱟᱱᱟ, ᱩᱱ ᱫᱚ ᱛᱟᱲᱟᱢ ᱛᱮ ᱜᱚᱴᱟ ᱞᱮ ᱫᱟᱬᱟᱱ ᱠᱟᱱ ᱛᱟᱦᱮᱸ ᱠᱟᱱᱟ, ᱟᱨ ᱱᱮᱛᱟᱨ ᱫᱚ ᱥᱟᱭᱠᱮᱞ ᱛᱮᱦᱚᱸ ᱵᱟᱝ ᱦᱩᱭᱩᱜ ᱠᱟᱱᱟ, ᱦᱟᱡᱟᱨ ᱦᱟᱡᱟᱨ ᱴᱟᱠᱟ ᱨᱮᱭᱟᱜ ᱵᱟᱨ ᱪᱟᱠᱟ ᱯᱩᱱ ᱪᱟᱠᱟ ᱜᱟᱹᱰᱤ ᱵᱟᱝᱠᱷᱟᱱ ᱵᱟᱝ ᱦᱩᱭᱩᱜ ᱠᱟᱱᱟ, ᱠᱟᱹᱣᱰᱤ ᱦᱚᱸ ᱢᱤᱫ ᱵᱟᱨ ᱴᱟᱠᱟ ᱛᱮᱫᱚ ᱵᱟᱝ ᱦᱩᱭᱩᱜ ᱠᱟᱱᱟ, ᱟᱨ ᱠᱚᱞᱮᱡᱽ ᱥᱮᱴᱮᱨ ᱞᱮᱠᱷᱟᱱ ᱜᱮ ᱥᱢᱟᱨᱴ ᱯᱷᱳᱱ᱾" ᱱᱚᱰᱮ ᱟᱭᱳ ᱵᱟᱵᱟ ᱛᱟᱠᱚ ᱦᱩᱫᱤᱥ ᱦᱩᱭᱩᱜ ᱛᱟᱠᱚᱣᱟ, ᱱᱮᱛᱟᱨ ᱫᱚ ᱚᱠᱛᱚ ᱨᱮ ᱡᱟᱦᱟᱱ ᱠᱟᱹᱢᱤ ᱜᱮ ᱯᱩᱨᱟᱹᱣ ᱦᱩᱭᱩᱜ ᱛᱟᱢᱟ᱾ ᱚᱱᱟᱛᱮ ᱱᱚᱣᱟ ᱠᱚᱫᱚ ᱡᱟᱹᱨᱩᱲ ᱞᱮᱠᱟᱛᱮ ᱞᱟᱹᱠᱛᱤ ᱨᱮᱱᱟᱜ ᱠᱟᱱᱟ᱾ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱡᱟᱱᱟᱢ ᱟᱲᱟᱝ ᱛᱮ ᱥᱮᱪᱮᱫ ᱞᱟᱦᱟ ᱤᱫᱤ ᱞᱟᱹᱜᱤᱫ ᱛᱮ ᱡᱩᱣᱟᱹᱱ ᱠᱚᱜᱮ ᱞᱟᱦᱟ ᱦᱤᱡᱩᱜ ᱦᱩᱭᱩᱜ ᱛᱟᱠᱚᱣᱟ᱾ ᱮᱸᱰᱮᱠᱷᱟᱱ ᱥᱟᱶᱛᱟ ᱨᱮᱱᱟᱜ ᱞᱟᱭᱼᱞᱟᱠᱪᱟᱨ, ᱟᱹᱨᱤᱪᱟᱹᱞᱤ, ᱵᱤᱱᱛᱤ ᱵᱟᱠᱷᱮᱬ ᱥᱤᱞᱮᱵᱟᱥ ᱨᱮᱵᱚᱱ ᱟᱹᱜᱩ ᱫᱟᱲᱮᱭᱟᱜᱼᱟ᱾ ᱩᱱ ᱫᱚ ᱯᱩᱨᱩᱫᱷᱩᱞ ᱠᱚᱦᱚᱸ ᱚᱱᱟ ᱠᱚ ᱧᱮᱞ ᱠᱟᱛᱮ ᱨᱟᱹᱥᱠᱟᱹᱜ ᱟᱠᱚ᱾ ᱚᱱᱟ ᱥᱟᱶᱛᱮ ᱡᱩᱣᱟᱹᱱ ᱠᱚ ᱚᱱᱟ ᱠᱚ ᱥᱮᱬᱟ ᱞᱟᱹᱜᱤᱫ ᱛᱮᱠᱚ ᱞᱟᱦᱟ ᱦᱤᱡᱩᱜᱼᱟ᱾ ᱟᱵᱚᱨᱮᱱ ᱯᱩᱨᱩᱫᱷᱩᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱦᱚᱴᱚ ᱟᱠᱟᱫᱟᱭ, ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱭ ᱦᱟᱨᱟᱣᱟ᱾ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱯᱤᱲᱦᱤ ᱯᱷᱟᱨᱟᱠ ᱪᱤᱠᱟᱹ ᱛᱮᱵᱚᱱ ᱦᱟᱹᱯᱤᱫᱟ? ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱨᱟᱝᱠᱤᱱᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱚᱢ ᱩᱢᱮᱨ ᱨᱮ ᱵᱟᱯᱞᱟ ᱨᱮᱭᱟᱜ ᱵᱟᱹᱲᱤᱡ ᱚᱨᱥᱚᱝ᱾ ᱱᱚᱣᱟ ᱵᱟᱵᱚᱛ ᱛᱷᱩᱛᱤ ᱛᱷᱩᱛᱤᱭᱮᱫᱟᱭ ᱯᱟᱨᱵᱚᱛᱤ ᱢᱟᱱᱰᱤ᱾ ᱢᱟᱹᱱᱟᱱ ᱫᱟᱨᱥᱚᱱᱤᱠ ᱢᱟᱱᱚᱛᱟᱱ ᱱᱮᱯᱳᱞᱤᱭᱚᱱ ᱵᱳᱱᱟᱯᱟᱨᱴᱮ ᱞᱟᱹᱭ ᱞᱮᱫᱟ, ᱢᱤᱫᱴᱟᱝ ᱱᱟᱯᱟᱭ ᱥᱮ ᱠᱮᱴᱮᱡ ᱡᱟᱹᱛᱤ ᱛᱮᱭᱟᱨ ᱞᱟᱹᱜᱤᱫ ᱛᱮᱫᱚ ᱞᱟᱹᱠᱛᱤ ᱚᱱᱟ ᱡᱟᱹᱛᱤ ᱨᱮᱱ ᱢᱤᱫ ᱥᱮᱪᱮᱫ ᱟᱹᱠᱤᱞᱟᱱ ᱮᱸᱜᱟᱛ ᱨᱮᱱᱟᱜ᱾ ᱚᱱᱟᱛᱮ ᱡᱟᱦᱟᱸ ᱡᱟᱹᱛᱤ ᱨᱮᱱ ᱮᱸᱜᱟᱛ ᱠᱚ ᱥᱟᱹᱨᱤ ᱥᱮᱪᱮᱫ ᱛᱮᱠᱚ ᱞᱟᱦᱟ ᱟᱠᱟᱱᱟ, ᱚᱱᱟ ᱡᱟᱹᱛᱤ ᱜᱮ ᱥᱚᱦᱚᱨ ᱞᱟᱦᱟ ᱠᱟᱛᱮ ᱡᱟᱹᱛᱤ ᱥᱟᱶᱛᱟ ᱫᱚ ᱠᱮᱴᱮᱡ ᱟᱠᱟᱱ ᱛᱟᱠᱚᱣᱟ᱾ ᱢᱮᱱᱠᱷᱟᱱ ᱛᱮᱦᱮᱧ ᱟᱵᱚ ᱱᱟᱦᱟᱜ ᱱᱟᱝ ᱨᱮ ᱛᱤᱸᱜᱩ ᱠᱟᱛᱮ ᱨᱮᱦᱚᱸ 60% ᱜᱚᱴᱟᱝ ᱛᱤᱨᱞᱟᱹ ᱥᱮᱪᱮᱫ ᱟᱹᱠᱤᱞ ᱠᱷᱚᱱ ᱥᱟᱺᱜᱤᱧ ᱨᱮᱵᱚᱱ ᱥᱟᱦᱟ ᱫᱚᱦᱚ ᱟᱠᱟᱫ ᱠᱚᱣᱟ᱾ ᱟᱨ ᱱᱚᱣᱟ ᱥᱮᱪᱮᱫ ᱠᱷᱚᱱ ᱥᱟᱦᱟ ᱫᱚᱦᱚ ᱠᱚ ᱨᱮᱱᱟᱜ ᱚᱡᱽ ᱠᱚ ᱢᱩᱫᱽᱨᱮ ᱢᱟᱨᱟᱝ ᱚᱡᱽ ᱜᱮ ᱦᱩᱭᱩᱜ ᱠᱟᱱᱟ ᱠᱚᱢ ᱩᱢᱮᱨ ᱨᱮ ᱠᱩᱲᱤ ᱥᱮ ᱠᱚᱲᱟ ᱜᱤᱫᱽᱨᱟᱹ ᱵᱟᱯᱞᱟ᱾ ᱟᱨ ᱱᱚᱣᱟ ᱞᱮᱠᱟᱱ ᱵᱟᱹᱲᱤᱡ ᱚᱨᱥᱚᱝ ᱠᱷᱟᱹᱛᱤᱨ ᱜᱮ ᱟᱨᱦᱚᱸ ᱟᱵᱚ ᱛᱤᱱ ᱡᱩᱜᱽ ᱛᱤᱱ ᱫᱤᱱ ᱛᱟᱭᱚᱢ ᱨᱮᱵᱚᱱ ᱛᱟᱦᱮᱱᱟ, ᱚᱱᱟ ᱫᱚ ᱱᱤᱛᱚᱜ ᱥᱟᱹᱨᱤᱜᱮ ᱜᱟᱹᱦᱤᱨ ᱩᱭᱦᱟᱹᱨ ᱟᱨ ᱵᱷᱟᱵᱽᱱᱟ ᱨᱮᱱᱟᱜ ᱠᱟᱛᱷᱟ ᱠᱟᱱ ᱜᱮᱭᱟ᱾ ᱟᱵᱚ ᱥᱟᱶᱛᱟ ᱨᱮ ᱠᱚᱢ ᱩᱢᱮᱨ ᱨᱮ ᱠᱩᱲᱤ ᱜᱤᱫᱽᱨᱟᱹ ᱠᱚ ᱵᱟᱯᱞᱟ ᱨᱮᱱᱟᱜ ᱚᱡᱮ ᱠᱚ ᱢᱩᱫᱽᱨᱮ ᱢᱟᱨᱟᱝ ᱚᱡᱮ ᱞᱮᱠᱟ ᱛᱮᱫᱚ ᱧᱮᱞᱚᱜ ᱠᱟᱱᱟ, ᱟᱵᱚ ᱥᱟᱶᱛᱟ ᱨᱮᱱᱟᱜ ᱜᱷᱟᱨᱚᱸᱡᱽ ᱨᱮᱫᱚ ᱠᱩᱲᱤ ᱜᱤᱫᱽᱨᱟᱹ ᱠᱚᱫᱚ ᱱᱤᱛ ᱦᱚᱸ ᱦᱟᱢᱟᱞ ᱵᱷᱟᱹᱨᱤᱭᱟᱹ ᱞᱮᱠᱟ ᱜᱮᱵᱚᱱ ᱢᱚᱱᱮ ᱠᱚᱣᱟ᱾ ᱟᱨ ᱚᱱᱟ ᱦᱟᱢᱟᱞ ᱠᱷᱚᱱ ᱨᱟᱣᱟᱞᱚᱜ ᱞᱟᱹᱜᱤᱫ ᱛᱮᱜᱮ ᱟᱵᱚᱨᱮᱱ ᱠᱩᱲᱤ ᱜᱤᱫᱽᱨᱟᱹ ᱠᱚ ᱦᱚᱲᱢᱚ ᱛᱤ ᱡᱟᱸᱜᱟ, ᱢᱚᱱᱮ ᱡᱤᱣᱤ, ᱥᱮᱪᱮᱫ ᱟᱹᱠᱤᱞ ᱛᱮ ᱵᱟᱝ ᱠᱮᱴᱮᱡᱚᱜ ᱢᱟᱲᱟᱝ ᱨᱮᱜᱮ ᱥᱮ ᱠᱚᱢ ᱩᱢᱮᱨ ᱨᱮᱜᱮ ᱠᱩᱲᱤ ᱜᱤᱫᱽᱨᱟᱹ ᱠᱚᱵᱚᱱ ᱜᱚᱝ ᱜᱤᱰᱤ ᱠᱟᱠᱚᱣᱟ᱾ ᱟᱵᱚ ᱥᱟᱶᱛᱟ ᱨᱮ ᱱᱚᱣᱟ ᱠᱚᱢ ᱩᱢᱮᱨ ᱨᱮ ᱵᱟᱯᱞᱟ ᱞᱮᱠᱟᱱ ᱥᱟᱶᱛᱟ ᱟᱡᱟᱨ ᱠᱚᱫᱚ ᱱᱤᱛ ᱦᱚᱸ ᱡᱤᱭᱟᱹᱲ ᱢᱮᱱᱟᱜᱼᱟ᱾ ᱱᱤᱛ ᱦᱚᱸ ᱥᱟᱶᱛᱟ ᱨᱮᱱᱟᱜ ᱟᱹᱱ ᱟᱹᱨᱤ ᱡᱚᱛᱷᱟᱛ ᱟᱹᱨᱤᱛᱮ ᱨᱮᱫ ᱵᱮᱫ ᱛᱚᱞ ᱠᱮᱴᱮᱡ ᱵᱟᱝ ᱠᱷᱟᱹᱛᱤᱨ᱾ ᱚᱱᱟ ᱥᱟᱶᱛᱮ ᱢᱮᱱᱟᱜᱼᱟ ᱟᱵᱚᱨᱮᱱ ᱠᱩᱲᱤ ᱜᱤᱫᱽᱨᱟᱹ ᱠᱚᱣᱟᱜ ᱴᱷᱤᱠ ᱞᱮᱠᱟᱱ ᱱᱤᱨᱟᱯᱚᱛᱛᱟ ᱨᱮᱱᱟᱜ ᱟᱱᱟᱴ, ᱵᱮᱠᱟᱨ ᱟᱱᱟᱴ, ᱥᱩᱞᱩᱠ ᱱᱤᱨᱟᱹᱭ ᱵᱟᱝᱛᱮ ᱜᱷᱟᱨᱚᱸᱡᱽ ᱟᱱᱟᱴ ᱟᱨ ᱟᱹᱠᱤᱞ ᱟᱱᱟᱴ ᱠᱚ ᱠᱷᱟᱹᱛᱤᱨ ᱜᱮ 14 ᱥᱮ 5 ᱥᱮᱨᱢᱟ ᱩᱢᱮᱨ ᱨᱮᱜᱮ ᱢᱟᱹᱭ ᱵᱟᱹᱵᱩ ᱠᱚ ᱟᱠᱚ ᱛᱮᱜᱮ ᱦᱟᱯᱟᱛᱟᱣ ᱠᱟᱛᱮ ᱠᱚ ᱵᱟᱯᱞᱟᱜ ᱠᱟᱱᱟ ᱥᱮ ᱥᱟᱨ ᱥᱟᱹᱜᱩᱱ ᱠᱟᱛᱮ ᱦᱚᱸᱵᱚᱱ ᱵᱟᱯᱞᱟ ᱠᱟᱠᱚ ᱠᱟᱱᱟ᱾ ᱟᱨ ᱱᱚᱣᱟ ᱠᱚᱢ ᱩᱢᱮᱨ ᱨᱮ ᱜᱤᱫᱽᱨᱟᱹ ᱠᱚ ᱵᱟᱯᱞᱟ ᱠᱷᱟᱹᱛᱤᱨ ᱜᱮ ᱟᱫᱷᱟ ᱫᱤᱱ ᱨᱮ ᱚᱞᱚᱜ ᱡᱤᱭᱚᱱ ᱫᱚ ᱰᱩᱜᱤᱜ ᱠᱟᱱ ᱛᱟᱠᱚᱣᱟ᱾ ᱥᱟᱱᱟᱢ ᱥᱮᱫ ᱛᱮ ᱥᱟᱱᱟᱢ ᱞᱮᱠᱟᱱ ᱟᱹᱠᱤᱞ ᱟᱨᱡᱟᱣ ᱢᱟᱲᱟᱝ ᱨᱮᱜᱮ ᱜᱷᱟᱨᱚᱸᱡᱽ ᱨᱮᱱᱟᱜ ᱦᱟᱢᱟᱞ ᱵᱷᱟᱹᱨᱭᱟᱹ ᱜᱚᱜ ᱞᱟᱜᱟᱣ ᱟᱠᱚ ᱠᱟᱱᱟ ᱥᱮᱵᱚᱱ ᱜᱚᱜ ᱟᱠᱚ ᱠᱟᱱᱟ᱾ ᱢᱤᱫᱴᱟᱝ ᱜᱤᱫᱽᱨᱟᱹ ᱤᱥᱠᱩᱞ ᱡᱤᱭᱚᱱ ᱟᱹᱣᱨᱤ ᱞᱮᱝ ᱯᱟᱨᱚᱢ ᱛᱮᱜᱮ ᱥᱟᱱᱟᱢ ᱞᱮᱠᱟᱱ ᱥᱮᱪᱮᱫ ᱟᱹᱠᱤᱞ ᱵᱟᱝ ᱟᱨᱡᱟᱣ ᱠᱟᱛᱮ ᱜᱮ ᱠᱚᱢ ᱩᱢᱮᱨ ᱨᱮᱜᱮ ᱜᱤᱫᱽᱨᱟᱹ ᱠᱚ ᱵᱟᱯᱞᱟ ᱠᱟᱛᱮ ᱠᱚ ᱮᱸᱜᱟᱛ ᱟᱯᱟᱛᱚᱜ ᱠᱟᱱᱟ᱾ ᱡᱤᱭᱚᱱ ᱞᱟᱹᱭᱛᱮ, ᱜᱷᱟᱨᱚᱸᱡᱽ ᱞᱟᱹᱭᱛᱮ, ᱡᱟᱹᱞᱤ ᱢᱚᱱᱮ ᱡᱟᱹᱞᱤ ᱦᱚᱲᱢᱚ ᱡᱤᱣᱤ ᱨᱮᱜᱮ ᱜᱷᱟᱨᱚᱸᱡᱽ ᱜᱷᱟᱹᱱᱤ ᱠᱚ ᱚᱜ ᱚᱨ ᱠᱟᱱᱟ᱾ ᱮᱱᱠᱷᱟᱱ ᱚᱨᱡᱽ ᱞᱮᱠᱟᱛᱮ ᱡᱟ ᱦᱩᱭ ᱛᱮᱱᱟᱜ, ᱚᱱᱟ ᱠᱚᱨᱮᱱᱟᱜ ᱚᱨᱥᱚᱝ ᱜᱮ ᱜᱷᱟᱨᱚᱸᱡᱽ ᱛᱟᱞᱟᱨᱮ ᱥᱮ ᱡᱤᱭᱚᱱ ᱛᱟᱞᱟᱨᱮ ᱡᱷᱟᱞᱠᱟᱣ ᱨᱟᱠᱟᱵᱚᱜ ᱠᱟᱱᱟ᱾ ᱱᱤᱛᱚᱜ ᱫᱚ ᱟᱵᱚ ᱠᱚ ᱛᱟᱞᱟᱨᱮ ᱵᱟᱲᱟᱭ ᱞᱟᱹᱠᱛᱤᱜ ᱠᱟᱱᱟ, ᱠᱚᱢ ᱩᱢᱮᱨ ᱨᱮ ᱵᱟᱯᱞᱟ ᱠᱷᱟᱹᱛᱤᱨ ᱪᱮᱫ ᱞᱮᱠᱟᱱ ᱟᱱᱟᱴ ᱥᱮ ᱮᱴᱠᱮᱴᱚᱬᱮ ᱠᱚ ᱥᱤᱨᱡᱟᱹᱣ ᱫᱟᱲᱮᱭᱟᱜᱼᱟ᱾ ᱟᱨ ᱢᱮᱱᱫᱚ ᱚᱞᱚᱜ ᱯᱟᱲᱦᱟᱣ ᱨᱮ ᱟᱱᱟᱴ ᱥᱤᱨᱡᱟᱹᱣ ᱵᱮᱜᱚᱨ ᱛᱮᱦᱚᱸ ᱠᱚᱢ ᱩᱢᱮᱨ ᱨᱮ ᱵᱟᱯᱞᱟ ᱠᱷᱟᱹᱛᱤᱨ ᱠᱩᱲᱤ ᱜᱤᱫᱽᱨᱟᱹ ᱠᱚ ᱠᱚᱢ ᱩᱢᱮᱨ ᱨᱮᱜᱮ ᱠᱚ ᱦᱟᱢᱟᱞ ᱦᱚᱲᱢᱚᱜ ᱠᱟᱱᱟ᱾ ᱟᱨ ᱚᱱᱟ ᱞᱮᱠᱟ ᱛᱮᱜᱮ ᱦᱟᱢᱟᱞ ᱦᱚᱲᱢᱚ ᱮᱸᱜᱟᱛ ᱠᱚᱣᱟᱜ ᱡᱤᱭᱚᱱ ᱡᱷᱩᱸᱠᱤ ᱦᱚᱸ ᱵᱟᱹᱲᱛᱤᱜ ᱠᱟᱱᱟ᱾ ᱦᱟᱢᱟᱞ ᱦᱚᱲᱢᱚ ᱮᱸᱜᱟᱛ ᱠᱚᱣᱟᱜ ᱟᱱᱟᱴ ᱠᱚ ᱢᱩᱫᱽᱨᱮ ᱡᱟᱦᱟᱸ ᱠᱚ ᱧᱮᱞᱚᱜᱚᱜᱼᱟ, ᱚᱱᱟ ᱫᱚ ᱮᱱᱤᱢᱤᱭᱟ, ᱢᱮᱱᱫᱚ ᱦᱚᱲᱢᱚ ᱨᱮ ᱢᱟᱭᱟᱢ ᱥᱮ ᱦᱤᱢᱳᱜᱞᱳᱵᱤᱱ ᱟᱹᱰᱤ ᱜᱮ ᱠᱚᱢᱚᱜᱼᱟ᱾ ᱮᱠᱞᱟᱢᱥᱤᱭᱟ ᱥᱮ ᱯᱨᱤ ᱮᱠᱞᱟᱢᱥᱤᱭᱟ, ᱢᱮᱱᱫᱚ ᱦᱚᱲᱢᱚ ᱨᱮᱱᱟᱜ ᱢᱟᱭᱟᱢ ᱪᱟᱯ ᱥᱟᱶᱛᱮ ᱤᱭᱩᱨᱤᱱ ᱥᱮ ᱨᱟᱪᱟᱥᱮᱫ ᱨᱮ ᱯᱨᱳᱴᱤᱱ ᱟᱹᱰᱤ ᱵᱟᱹᱲᱛᱤᱜᱼᱟ᱾ ᱟᱨ ᱱᱚᱣᱟ ᱠᱤᱱ ᱵᱟᱹᱲᱛᱤ ᱞᱮᱱᱠᱷᱟᱱ ᱜᱮ ᱮᱸᱜᱟᱛ ᱥᱤᱡᱟᱨ ᱥᱮ ᱠᱳᱢᱟ ᱥᱮᱫ ᱮ ᱢᱚᱦᱚᱲᱚᱜᱼᱟ᱾ ᱚᱱᱠᱟ ᱜᱮ ᱡᱟᱱᱟᱢᱚᱜ ᱨᱮᱦᱚᱸ ᱠᱚ ᱜᱤᱫᱽᱨᱟᱹ ᱠᱚ ᱟᱹᱰᱤ ᱠᱚᱢ ᱳᱡᱚᱱ ᱨᱮᱱ ᱜᱤᱫᱽᱨᱟᱹ ᱠᱚ ᱡᱟᱱᱟᱢᱚᱜᱼᱟ᱾ ᱜᱤᱫᱽᱨᱟᱹ ᱠᱚ ᱡᱟᱱᱟᱢ ᱛᱟᱭᱚᱢ ᱵᱟᱞᱮ ᱜᱤᱫᱽᱨᱟᱹ ᱠᱚ ᱟᱹᱰᱤ ᱞᱮᱠᱟᱱ ᱱᱟᱱᱟ ᱦᱩᱱᱟᱹᱨ ᱟᱡᱟᱨ ᱟᱨ ᱮᱴᱠᱮᱴᱚᱬᱮ ᱛᱟᱞᱟ ᱛᱮᱠᱚ ᱦᱟᱨᱟ ᱵᱩᱨᱩᱜᱼᱟ᱾ ᱮᱸᱜᱟᱛᱟᱜ ᱦᱚᱲᱢᱚ ᱱᱟᱯᱟᱭ ᱞᱮᱠᱟ ᱵᱟᱝ ᱯᱟᱠᱚᱴ ᱠᱷᱟᱹᱛᱤᱨ ᱦᱟᱢᱟᱞ ᱦᱚᱲᱢᱚ ᱚᱠᱛᱚ ᱯᱮᱞᱵᱷᱤᱥ ᱥᱮ ᱞᱟᱛᱟᱨ ᱞᱟᱡ ᱟᱨ ᱦᱚᱲᱢᱚ ᱡᱟᱝ ᱨᱮᱱᱟᱜ ᱜᱚᱴᱷᱚᱱ ᱴᱷᱤᱠ ᱞᱮᱠᱟ ᱵᱟᱝ ᱦᱩᱭ ᱯᱩᱨᱟᱹᱜᱼᱟ, ᱡᱟᱦᱟᱸ ᱠᱷᱟᱹᱛᱤᱨ ᱱᱮᱰᱟ ᱫᱤᱱ ᱢᱟᱦᱟ ᱯᱟᱨᱚᱢ ᱯᱟᱨᱚᱢ ᱠᱟᱛᱮ ᱜᱤᱫᱽᱨᱟᱹ ᱠᱚ ᱡᱟᱱᱟᱢᱚᱜᱼᱟ ᱥᱮ ᱥᱤᱡᱟᱨ ᱨᱮᱱᱟᱜ ᱞᱟᱹᱠᱛᱤ ᱵᱟᱹᱲᱛᱤ ᱯᱟᱲᱟᱜᱼᱟ᱾ ᱱᱚᱜᱼᱚᱭ ᱱᱚᱝᱠᱟᱱ ᱟᱹᱰᱤ ᱞᱮᱠᱟᱱ ᱮᱴᱠᱮᱴᱚᱬᱮ ᱠᱷᱟᱹᱛᱤᱨ ᱮᱸᱜᱟᱛ ᱠᱚᱣᱟᱜ ᱵᱚᱸᱜᱟ ᱛᱟᱞᱟ ᱡᱷᱩᱸᱠᱤ ᱠᱚᱦᱚᱸ ᱟᱹᱰᱤ ᱜᱮ ᱵᱟᱹᱲᱛᱤᱜᱼᱟ᱾ ᱠᱚᱢ ᱩᱢᱮᱨ ᱨᱮ ᱦᱟᱢᱟᱞ ᱦᱚᱲᱢᱚ ᱠᱷᱟᱹᱛᱤᱨ ᱡᱮᱜᱮᱛ ᱡᱟᱠᱟᱛ ᱨᱮ ᱢᱤᱫ ᱤᱥᱤ ᱢᱤᱱᱤᱴ ᱨᱮ ᱢᱤᱫᱴᱟᱝ ᱠᱟᱛᱮ ᱦᱟᱢᱟᱞ ᱦᱚᱲᱢᱚ ᱮᱸᱜᱟᱛ ᱠᱚ ᱵᱚᱸᱜᱟ ᱛᱟᱞᱟᱜ ᱠᱟᱱᱟ ᱟᱨ 1 ᱜᱷᱚᱱᱴᱟ ᱨᱮ ᱢᱤᱫᱴᱟᱝ ᱠᱟᱛᱮ ᱵᱟᱞᱮ ᱢᱟᱹᱭ ᱵᱟᱹᱵᱩ ᱠᱚ ᱦᱟᱱᱟ ᱯᱩᱨᱤᱜ ᱠᱟᱱᱟ᱾ ᱟᱨ ᱡᱟᱱᱟᱢ ᱠᱟᱛᱮ ᱵᱟᱞᱮ ᱢᱟᱹᱭ ᱵᱟᱹᱵᱩ ᱠᱚ ᱵᱟᱧᱪᱟᱣ ᱠᱚ ᱛᱟᱦᱮᱱ ᱠᱟᱱ ᱨᱮᱦᱚᱸ, ᱦᱚᱲᱢᱚ, ᱛᱤ ᱡᱟᱸᱜᱟ, ᱢᱚᱱᱮ ᱡᱤᱣᱤ ᱨᱮ ᱟᱹᱰᱤ ᱞᱮᱠᱟᱱ ᱮᱴᱠᱮᱴᱚᱬᱮ ᱧᱩᱨ ᱧᱟᱢ ᱟᱠᱚ ᱠᱟᱱᱟ᱾ ᱱᱚᱣᱟ ᱠᱚᱢ ᱩᱢᱮᱨ ᱨᱮ ᱵᱟᱯᱞᱟ ᱠᱷᱟᱹᱛᱤᱨ ᱜᱮ ᱵᱟᱯᱞᱟᱣᱟᱱ ᱠᱚᱲᱟ ᱠᱩᱲᱤ ᱜᱤᱫᱽᱨᱟᱹ ᱠᱚ ᱛᱟᱞᱟᱨᱮ ᱵᱟᱯᱟᱜ ᱥᱮ ᱪᱷᱟᱯᱟᱰᱟᱣ ᱞᱮᱠᱟᱱ ᱟᱱᱟᱴ ᱠᱚ ᱥᱟᱶᱛᱮ ᱜᱷᱟᱨᱚᱸᱡᱽ ᱨᱮ ᱱᱟᱱᱟ ᱦᱩᱱᱟᱹᱨ ᱮᱴᱠᱮᱴᱚᱬᱮ ᱠᱚ ᱵᱟᱹᱲᱛᱤ ᱧᱮᱞᱚᱜ ᱠᱟᱱᱟ, ᱡᱟᱦᱟᱸ ᱠᱷᱟᱹᱛᱤᱨ ᱱᱚᱣᱟ ᱠᱚᱢ ᱩᱢᱮᱨ ᱨᱮ ᱵᱟᱯᱞᱟ ᱫᱚ ᱠᱷᱟᱹᱞᱤ ᱠᱚᱲᱟ ᱠᱩᱲᱤ ᱜᱤᱫᱽᱨᱟᱹ ᱠᱚᱣᱟᱜ ᱟᱱᱟᱴ ᱥᱩᱢᱩᱝ ᱫᱚ ᱵᱟᱭ ᱥᱤᱨᱡᱟᱹᱣ ᱮᱫᱟ, ᱥᱟᱶ ᱥᱟᱶᱛᱮᱦᱚᱸ ᱥᱤᱨᱡᱟᱹᱣ ᱮᱫᱟᱭ ᱜᱷᱟᱨᱚᱸᱡᱽ ᱪᱮᱛᱟᱱ ᱜᱷᱟᱨᱚᱸᱡᱽ, ᱥᱟᱶᱛᱟ ᱟᱨ ᱫᱤᱥᱚᱢ ᱨᱮᱱᱟᱜ ᱟᱱᱟᱴ ᱦᱚᱸ᱾ ᱚᱱᱟᱛᱮ ᱠᱚᱢ ᱩᱢᱮᱨ ᱨᱮ ᱵᱟᱯᱞᱟ ᱠᱷᱟᱹᱛᱤᱨ ᱛᱮ ᱞᱟᱹᱭᱮᱱ ᱟᱱᱟᱴ ᱠᱚ ᱫᱳᱜ ᱫᱟᱨᱟᱢ ᱞᱟᱹᱭᱛᱮ ᱟᱵᱚᱨᱮᱱ ᱠᱩᱲᱤ ᱜᱤᱫᱽᱨᱟᱹ ᱫᱚ 18 ᱥᱮᱨᱢᱟ ᱟᱨ ᱠᱚᱲᱟ ᱜᱤᱫᱽᱨᱟᱹ ᱠᱚᱫᱚ 21 ᱥᱮᱨᱢᱟ ᱵᱟᱝ ᱯᱩᱨᱟᱹᱣ ᱢᱟᱲᱟᱝ ᱨᱮᱫᱚ ᱟᱞᱚᱵᱚᱱ ᱵᱟᱯᱞᱟ ᱠᱚᱢᱟ᱾ ᱟᱨ ᱱᱚᱣᱟ ᱠᱚ ᱟᱱᱟᱴ ᱫᱳᱜ ᱫᱟᱨᱟᱢ ᱞᱟᱹᱭ ᱛᱮᱫᱚ ᱥᱚᱨᱠᱟᱨᱟᱜ ᱥᱟᱱᱟᱢ ᱞᱮᱠᱟᱱ ᱟᱹᱱ ᱟᱹᱨᱤ ᱢᱟᱱᱟᱣ ᱵᱟᱛᱟᱣ ᱥᱟᱶ ᱥᱟᱶᱛᱮ ᱟᱛᱳ ᱨᱮᱱ ᱢᱟᱹᱡᱷᱤ ᱢᱟᱯᱟᱡᱷᱤ, ᱯᱟᱨᱜᱟᱱᱟ, ᱜᱩᱱᱤ ᱜᱩᱨᱤᱵ ᱠᱚᱦᱚᱸ ᱥᱟᱱᱟᱢ ᱠᱚᱣᱟᱜ ᱟᱱᱟᱴ ᱫᱳᱜ ᱫᱟᱨᱟᱢ ᱞᱟᱹᱜᱤᱫ ᱨᱤᱦᱤᱴᱟᱱ ᱠᱩᱨᱩᱢᱩᱴᱩ ᱫᱚ ᱡᱟᱹᱨᱩᱲ ᱟᱵᱚᱱᱟ᱾ ᱵᱟᱝᱠᱷᱟᱱ ᱟᱹᱠᱷᱤᱨ ᱨᱮ ᱟᱵᱚᱣᱟᱜ ᱡᱟᱹᱛᱤ ᱥᱟᱶᱛᱟ ᱨᱮᱱᱟᱜ ᱩᱛᱱᱟᱹᱣ ᱡᱟᱸᱜᱮ ᱫᱟᱨᱟᱢ ᱥᱮ ᱛᱟᱲᱟᱢ ᱜᱟᱸᱰᱮ ᱨᱮᱜᱮ ᱛᱟᱦᱮᱱ ᱛᱟᱵᱚᱱᱟ᱾ ᱠᱚᱢ ᱩᱢᱮᱨ ᱨᱮ ᱵᱟᱯᱞᱟ ᱨᱮᱭᱟᱜ ᱵᱟᱹᱲᱤᱡ ᱚᱨᱥᱚᱝ᱾ ᱱᱚᱣᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱯᱟᱨᱵᱚᱛᱤ ᱢᱟᱱᱰᱤ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱟᱹᱦᱱᱤ ᱥᱮᱨᱮᱧ᱾ ᱥᱮᱨᱮᱧ ᱮᱫᱟᱭ ᱥᱚᱱᱟᱛᱚᱱ ᱢᱟᱱᱰᱤ᱾ ᱪᱟᱸᱫᱚ ᱵᱚᱸᱜᱟ ᱦᱚᱯᱚᱱᱟ ᱵᱚ, ᱱᱚᱣᱟ ᱢᱚᱪᱟ ᱯᱩᱨᱤ ᱨᱮ᱾ ᱵᱟᱨᱥᱤᱧ ᱞᱟᱹᱜᱤᱫ ᱢᱟᱹᱱᱢᱤ ᱡᱟᱱᱟᱢ, ᱢᱚᱪᱟ ᱯᱩᱨᱤ ᱨᱮ᱾ ᱵᱟᱨᱥᱤᱧ ᱞᱟᱹᱜᱤᱫ ᱢᱟᱹᱱᱢᱤ ᱡᱟᱱᱟᱢ, ᱢᱚᱪᱟ ᱯᱩᱨᱤ ᱨᱮ᱾ ᱥᱟᱹᱨᱩ ᱥᱟᱠᱟᱢ ᱫᱟᱹᱞᱤ ᱠᱚ ᱱᱚᱣᱟ ᱡᱤᱣᱤ ᱴᱚᱞᱚᱢᱚᱞᱚ᱾ ᱛᱤᱨᱮ ᱪᱚᱭ ᱵᱟᱹᱜᱤᱭᱟᱵᱚᱱ, ᱚᱠᱚᱭ ᱵᱟᱰᱟᱭᱟ᱾ ᱛᱤᱨᱮ ᱪᱚᱭ ᱵᱟᱹᱜᱤᱭᱟᱵᱚᱱ, ᱦᱚᱲᱢᱚ ᱫᱚ᱾ ᱛᱤᱨᱮ ᱪᱚ ᱤᱫᱤ ᱡᱤᱣᱤ ᱪᱟᱸᱫᱚᱭ ᱵᱟᱰᱟᱭᱟ᱾ ᱠᱟᱹᱦᱱᱤ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱥᱚᱱᱟᱛᱚᱱ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾